ᱡᱚᱦᱟᱨ, ᱤᱧ ᱜᱮ ᱵᱷᱤᱢ ᱥᱚᱨᱮᱱ ᱟᱨ ᱟᱯᱮ ᱢᱮᱱᱟᱜ ᱯᱮᱭᱟ ᱮᱢ ᱞᱟᱭᱤᱵᱷ 63 ᱤᱭᱩᱴᱤᱭᱩᱵ ᱪᱮᱱᱮᱞ ᱨᱮ᱾ ᱞᱟᱭᱤᱵᱷ ᱨᱮᱧ ᱦᱮᱡ ᱟᱠᱟᱱᱟᱹᱧ᱾ ᱟᱨ ᱱᱤᱭᱟᱹ ᱪᱮᱠ ᱞᱮᱜᱟᱭᱮᱫ ᱟᱹᱧ ᱟᱨ ᱛᱷᱟᱢᱵᱱᱮᱞ ᱨᱮᱯᱮ ᱧᱮᱞ ᱠᱮᱜᱼᱟ ᱯᱟᱞᱮᱱ ᱡᱮ ᱛᱷᱟᱢᱵᱱᱮᱞ ᱨᱮ ᱞᱟᱜᱟᱣ ᱢᱮᱱᱟᱜ ᱟᱠᱟᱫᱼᱟ, ᱟᱨ ᱚᱱᱟ ᱛᱮᱜᱮ ᱯᱮ ᱵᱩᱡᱷᱟᱹᱜ ᱠᱟᱱᱟ ᱱᱟᱦᱟᱜ ᱡᱮ ᱤᱧ ᱪᱮᱫ ᱵᱷᱤᱰᱤᱭᱳ ᱵᱮᱱᱟᱣ ᱞᱟᱹᱜᱤᱫ ᱤᱧ ᱫᱩᱲᱩᱵ ᱨᱮ ᱢᱤᱱᱟᱹᱧ ᱟᱠᱟᱫᱤᱧᱟ᱾ ᱟᱨ ᱞᱟᱭᱤᱵᱷ ᱦᱚᱸ ᱱᱚᱰᱮᱧ ᱧᱮᱞᱮᱫ ᱠᱟᱱᱟ ᱦᱟᱸᱜ, ᱤᱧ ᱴᱷᱮᱱ ᱱᱚᱰᱮ ᱴᱟᱣᱟᱨ ᱪᱮᱫ ᱞᱮᱠᱟᱭ ᱥᱟᱵ ᱮᱫ ᱠᱟᱱᱟᱭ᱾ ᱟᱨ ᱤᱧ ᱡᱟᱦᱟᱸ ᱫᱚᱧ ᱮᱰᱤᱴ ᱵᱟᱲᱟᱭᱟᱹᱧ, ᱚᱱᱟ ᱠᱟᱹᱴᱤᱡ ᱵᱟᱹᱲᱤᱡ ᱟᱠᱟᱱ ᱠᱷᱟᱹᱛᱤᱨ ᱛᱮ ᱤᱧ ᱵᱟᱹᱧ ᱤᱭᱟᱹ ᱫᱟᱲᱮᱭᱟᱜ ᱠᱟᱱᱟ ᱦᱟᱸᱜ᱾ ᱡᱩᱫᱤ ᱞᱟᱭᱤᱵᱷ ᱮᱰᱤᱴ ᱦᱟᱸᱜ ᱵᱟᱹᱧ ᱫᱟᱲᱮᱭᱟᱜ ᱠᱟᱱᱟ, ᱚᱱᱟ ᱠᱷᱟᱹᱛᱤᱨ ᱛᱮ ᱤᱧ ᱞᱟᱭᱤᱵᱷ ᱨᱮᱜᱮᱧ ᱦᱮᱡ ᱟᱠᱟᱱᱟᱹᱧ᱾ ᱟᱨ ᱢᱟᱲᱟᱝ ᱦᱟᱸᱜ ᱛᱷᱟᱢᱵᱱᱮᱞ ᱯᱮ ᱧᱮᱞᱮᱫ ᱠᱟᱱ ᱜᱮᱭᱟ, ᱡᱟᱦᱟᱸ ᱫᱚ ᱵᱚᱨᱫᱷᱚᱢᱟᱱ, ᱯᱚᱪᱷᱤᱢ ᱵᱚᱨᱫᱷᱚᱢᱟᱱ ᱰᱤᱥᱴᱨᱤᱠᱴ ᱨᱮᱭᱟᱜ, ᱯᱚᱪᱷᱤᱢ ᱵᱟᱝᱜᱟᱞ ᱨᱮ ᱡᱟᱦᱟᱸ ᱢᱮᱱᱟᱜ ᱯᱚᱪᱷᱤᱢ ᱵᱚᱨᱫᱷᱚᱢᱟᱱ, ᱟᱨ ᱛᱷᱟᱱᱟ ᱫᱚ ᱯᱟᱱᱰᱮᱥᱣᱚᱨ, ᱟᱨ ᱟᱛᱳ ᱫᱚ ᱦᱩᱭᱩᱜ ᱠᱟᱱᱟ ᱠᱷᱚᱴᱴᱟᱰᱤᱦᱤ, ᱡᱟᱢᱩᱲᱤᱭᱟ 2 ᱨᱮ᱾ ᱛᱚ ᱢᱟᱲᱟᱝ ᱤᱧ ᱧᱮᱞ ᱠᱟᱜ ᱞᱮᱜᱮ ᱡᱮ ᱞᱟᱭᱤᱵᱷ ᱪᱮᱫ ᱞᱮᱠᱟ ᱦᱩᱭᱩᱜ ᱠᱟᱱᱟ, ᱞᱟᱭᱤᱵᱷ ᱨᱮ ᱴᱷᱤᱠ ᱴᱷᱟᱠ ᱪᱟᱞᱟᱜ ᱠᱟᱱᱟ ᱪᱮ ᱵᱟᱝ, ᱚᱱᱟ ᱠᱟᱹᱴᱤᱡ ᱤᱧ ᱧᱮᱞ ᱠᱟᱜ ᱞᱮᱜᱮ᱾ ᱟᱫᱚ ᱱᱟᱦᱟᱜ ᱤᱧ ᱞᱟᱹᱭᱮᱫ ᱠᱟᱱᱟ ᱱᱟᱦᱟᱜ᱾ ᱟᱥᱚᱜ ᱠᱟᱹᱱᱟᱹᱧ ᱞᱟᱭᱤᱵᱷ ᱟᱹᱰᱤ ᱢᱚᱡᱽ ᱦᱩᱭᱩᱜ ᱠᱟᱱᱟ, ᱱᱟᱯᱟᱭ ᱜᱮ ᱦᱩᱭᱩᱜᱚᱜ ᱠᱟᱱᱟ᱾ ᱦᱮᱸ, ᱟᱨ ᱱᱚᱝᱠᱟ ᱜᱮ ᱟᱸᱡᱚᱢ ᱛᱟᱵᱚᱱ ᱯᱮ᱾ ᱫᱮᱞᱟ, ᱟᱥᱚᱞ ᱠᱟᱛᱷᱟ ᱨᱮᱵᱚ ᱪᱟᱞᱟᱣ ᱞᱮᱱ ᱜᱮ ᱡᱚᱛᱚ ᱦᱚᱲ ᱠᱚᱜᱮ᱾ ᱟᱥᱚᱞ ᱠᱟᱛᱷᱟ ᱱᱚᱝᱠᱟ ᱠᱟᱱᱟ, ᱡᱟᱦᱟᱸ ᱫᱚ ᱩᱪᱪᱚ ᱢᱟᱫᱽᱫᱷᱚᱢᱤᱠ ᱯᱚᱨᱤᱠᱠᱷᱟ ᱯᱟᱥ ᱮᱱᱟ, ᱢᱮᱴᱨᱤᱠ ᱯᱚᱨᱤᱠᱠᱷᱟ ᱯᱟᱥ ᱯᱟᱨᱚᱢᱮᱱᱟ᱾ ᱨᱚᱲ ᱨᱮ ᱦᱟᱸᱜ ᱤᱧ ᱵᱷᱩᱞ ᱧᱚᱜ ᱮᱫ ᱠᱟᱹᱱᱟᱹᱧ᱾ ᱡᱟᱦᱟᱸ ᱫᱚ ᱯᱚᱪᱷᱤᱢ ᱵᱟᱝᱜᱟᱞ ᱨᱮᱭᱟᱜ ᱢᱮᱴᱨᱤᱠ ᱯᱚᱨᱤᱠᱠᱷᱟ, ᱵᱟᱝᱞᱟᱛᱮ ᱢᱟᱫᱽᱫᱷᱚᱢᱤᱠ ᱠᱚ ᱢᱮᱛᱟᱜ ᱠᱟᱱᱟ, ᱚᱱᱟ ᱯᱚᱨᱤᱠᱠᱷᱟ ᱯᱟᱨᱚᱢ ᱪᱟᱵᱟᱭᱮᱱᱟ᱾ ᱟᱨ ᱤᱱᱟᱹ ᱪᱟᱵᱟᱭᱮᱱ ᱛᱟᱭᱚᱢ ᱜᱮ ᱱᱟᱦᱟᱜ ᱦᱟᱭᱟᱨ ᱥᱮᱠᱮᱱᱰᱟᱨᱤ ᱮᱠᱡᱟᱢᱤᱱᱮᱥᱚᱱ ᱮᱦᱚᱵ ᱮᱱᱟ, ᱢᱟᱱᱮ ᱫᱚ HS inter ᱯᱚᱨᱤᱠᱠᱷᱟ ᱮᱦᱚᱵ ᱮᱱᱟ 16 ᱯᱷᱮᱵᱽᱨᱩᱣᱟᱨᱤ 2024 ᱠᱷᱚᱱ᱾ ᱟᱨ ᱱᱚᱣᱟ ᱜᱮ ᱦᱟᱭᱟᱨ ᱥᱮᱠᱮᱱᱰᱟᱨᱤ ᱨᱮᱭᱟᱜ ᱤᱱᱴᱟᱨ ᱨᱮᱭᱟᱜ 2024 ᱥᱟᱞ ᱨᱮᱭᱟᱜ ᱯᱷᱟᱭᱱᱟᱞ ᱯᱚᱨᱤᱠᱠᱷᱟ ᱠᱟᱱᱟ᱾ ᱟᱨ ᱱᱚᱣᱟ ᱚᱠᱛᱮ ᱨᱮᱜᱮ ᱯᱚᱪᱷᱤᱢ ᱵᱟᱝᱜᱟᱞ ᱨᱮᱭᱟᱜ ᱢᱤᱫᱴᱮᱱ, ᱡᱟᱦᱟᱸ ᱫᱚ ᱱᱤᱭᱩᱡᱽ, ᱡᱟᱦᱟᱸᱭ ᱫᱚ ᱱᱤᱭᱩᱡᱽ ᱵᱟᱞᱟᱭ ᱛᱟᱦᱮᱸ ᱠᱟᱱᱟ, ᱫᱟ ᱦᱩᱞ ᱱᱤᱭᱩᱡᱽ, ᱱᱚᱣᱟ ᱨᱮᱱ ᱡᱟᱦᱟᱸᱭ ᱨᱤᱯᱳᱨᱴᱟᱨ ᱮ ᱛᱟᱦᱮᱸ ᱠᱟᱱᱟ, ᱠᱮᱢᱨᱟᱢᱮᱱ ᱮ ᱛᱟᱦᱮᱸ ᱠᱟᱱᱟ, ᱟᱨ ᱟᱡ ᱨᱮᱱ ᱥᱚᱸᱜᱮ ᱨᱮᱱ ᱟᱨᱦᱚᱸ ᱢᱤᱫ ᱦᱚᱲᱮ ᱛᱟᱦᱮᱸ ᱠᱟᱱᱟ᱾ ᱩᱱᱠᱩ ᱠᱚ ᱫᱟᱞ ᱚᱪᱚ ᱟᱠᱟᱱᱟ, ᱡᱟᱦᱟᱸ ᱫᱚ ᱛᱷᱟᱢᱵᱱᱮᱞ ᱯᱮ ᱧᱮᱞ ᱠᱮᱫᱟ᱾ ᱟᱨ ᱚᱱᱟ ᱛᱷᱟᱢᱵᱱᱮᱞ ᱧᱮᱞ ᱠᱟᱛᱮ ᱯᱮ ᱵᱩᱡᱷᱟᱹᱣ ᱫᱟᱲᱮ ᱠᱮᱫᱟ ᱡᱮ ᱡᱟᱦᱟᱸ ᱫᱚ ᱢᱤᱫᱴᱮᱱ ᱞᱤᱴᱟᱹ ᱜᱚᱸᱥᱟᱭ ᱚᱯᱮᱨᱟ, ᱢᱤᱫᱴᱮᱱ ᱚᱯᱮᱨᱟ ᱠᱟᱱᱟᱭ᱾ ᱱᱚᱣᱟ ᱚᱯᱮᱨᱟ ᱨᱮᱱ ᱢᱟᱹᱞᱤᱠ ᱢᱮᱱᱫᱚ ᱦᱤᱨᱳ ᱠᱟᱱᱟᱭ ᱯᱟᱥᱮᱡ, ᱡᱟ ᱩᱱᱤᱭᱟᱜ ᱢᱮᱫᱦᱟ ᱨᱮ ᱮᱠᱫᱚᱢ 6 ᱯᱷᱩᱴ ᱨᱮᱭᱟᱜ ᱞᱚᱢᱵᱟ ᱪᱟᱣᱲᱟ ᱛᱟᱜᱽᱲᱟ ᱦᱮᱸᱫᱮ ᱪᱚᱥᱢᱟ ᱞᱟᱹᱴᱩ ᱞᱟᱹᱴᱩ ᱩᱵ, ᱟᱨ ᱚᱱᱟ ᱞᱚᱠᱠᱷᱚᱱ ᱢᱩᱨᱢᱩᱣᱟᱜ ᱡᱟᱦᱟᱸ ᱢᱤᱫᱴᱮᱱ ᱯᱷᱤᱞᱢ ᱛᱟᱦᱮᱸ ᱠᱟᱱᱟ ᱜᱤᱫᱤ ᱢᱟᱞᱮ ᱢᱟᱞᱮ ᱠᱚᱭᱮᱞ ᱟᱞᱮ ᱰᱷᱟᱞᱮ, ᱱᱚᱝᱠᱟᱱᱟᱜ ᱜᱮ ᱢᱤᱫᱴᱮᱱ, ᱟᱨ ᱢᱤᱫᱴᱮᱱ ᱞᱚᱠᱠᱷᱚᱱ ᱢᱩᱨᱢᱩ ᱜᱮ ᱛᱮᱭᱟᱨ ᱞᱮᱫ ᱟᱨ ᱢᱤᱫᱴᱮᱱ ᱡᱟᱛᱨᱟ ᱡᱟᱦᱟᱸ ᱫᱚ ᱛᱟᱦᱮᱸ ᱠᱟᱱᱟ ᱡᱤᱣᱤ ᱡᱩᱞᱩᱜ ᱠᱟᱱ ᱡᱟᱞᱟᱯᱩᱨᱤ ᱨᱮ, ᱱᱚᱝᱠᱟᱱᱟᱜ ᱜᱮ ᱢᱤᱫᱴᱮᱱ ᱡᱟᱛᱨᱟ ᱠᱚ ᱩᱫᱩᱜ ᱠᱮᱫᱟ ᱠᱚ, ᱡᱟᱦᱟᱸ ᱫᱚ ᱴᱷᱤᱠᱟᱹᱱᱟ ᱢᱟᱲᱟᱝ ᱦᱚᱸᱧ ᱞᱟᱹᱭᱟᱫ ᱯᱮᱭᱟ ᱟᱨ ᱱᱤᱛᱚᱜ ᱟᱨᱦᱚᱸᱧ ᱞᱟᱹᱭ ᱟᱯᱮ ᱠᱟᱱᱟ, ᱡᱟᱦᱟᱸ ᱫᱚ ᱟᱛᱳ ᱫᱚ ᱦᱩᱭᱩᱜᱚᱜ ᱠᱟᱱᱟ ᱠᱷᱚᱴᱴᱟᱰᱤᱦᱤ, ᱡᱟᱢᱩᱲᱤᱭᱟ 2, ᱛᱷᱟᱱᱟ ᱫᱚ ᱯᱟᱱᱰᱮᱥᱣᱚᱨ, ᱯᱚᱪᱷᱤᱢ ᱵᱚᱨᱫᱷᱚᱢᱟᱱ, ᱯᱚᱪᱷᱤᱢ ᱵᱟᱝᱜᱟᱞ ᱨᱮᱭᱟᱜ ᱵᱷᱟᱨᱚᱛ ᱫᱤᱥᱚᱢ ᱨᱮ᱾ ᱛᱚ ᱡᱟᱭᱦᱳᱠ, ᱱᱚᱰᱮ ᱱᱩᱭ ᱫᱟ ᱦᱩᱞ ᱱᱤᱭᱩᱡᱽ ᱨᱮᱱ ᱱᱩᱠᱩ ᱠᱚ ᱪᱟᱞᱟᱣ ᱟᱠᱟᱱ ᱛᱟᱦᱮᱱᱚᱜᱼᱟ ᱱᱚᱰᱮ ᱨᱤᱯᱳᱨᱴ ᱞᱟᱹᱜᱤᱫ᱾ ᱚᱸᱰᱮ ᱨᱤᱯᱳᱨᱴ ᱨᱮᱭᱟᱜ ᱩᱫᱽᱫᱮᱥᱥᱚ ᱱᱚᱣᱟ ᱛᱟᱦᱮᱸ ᱠᱟᱱ ᱛᱟᱠᱚᱣᱟ ᱡᱮ ᱯᱚᱪᱷᱤᱢ ᱵᱟᱝᱜᱟᱞ ᱨᱮ ᱦᱟᱭᱟᱨ ᱥᱮᱠᱮᱱᱰᱟᱨᱤ ᱨᱮᱭᱟᱜ ᱯᱚᱨᱤᱠᱠᱷᱟ ᱮᱦᱚᱵ ᱟᱠᱟᱱᱟ ᱟᱨ ᱡᱟᱛᱨᱟ ᱤᱫᱤ ᱠᱚ, ᱱᱩᱠᱩ ᱡᱟᱛᱨᱟ ᱵᱟᱞᱟ ᱡᱟᱦᱟᱸ ᱢᱮᱱᱟᱜ ᱟᱠᱟᱫ ᱠᱚᱣᱟ, ᱚᱯᱮᱨᱟ ᱵᱟᱞᱟ, ᱱᱩᱠᱩ ᱠᱚ ᱱᱚᱣᱟ ᱡᱟᱛᱨᱟ ᱢᱟᱫᱽᱫᱷᱚᱢ ᱛᱮ ᱥᱟᱶᱛᱟ ᱨᱮ ᱪᱮᱫ ᱞᱟᱦᱟᱜ ᱨᱮᱭᱟᱜ ᱥᱮ ᱥᱟᱶᱛᱟ ᱞᱟᱦᱟᱭ ᱨᱮᱭᱟᱜ ᱪᱮᱫ ᱵᱚᱱ ᱠᱟᱹᱢᱤᱭᱮᱫᱟ ᱥᱮ ᱪᱮᱫ ᱠᱚ ᱠᱟᱹᱢᱤᱭᱮᱫᱟ, ᱱᱚᱣᱟ ᱤᱫᱤ ᱠᱟᱛᱮ ᱜᱮ ᱵᱮᱥ ᱠᱟᱛᱮ ᱜᱮ ᱩᱱᱤᱭᱟᱜ ᱨᱤᱯᱳᱨᱴ ᱛᱟᱦᱮᱸ ᱠᱟᱱᱟ᱾ ᱟᱨ ᱱᱚᱝᱠᱟ ᱜᱮ ᱠᱩᱞᱤ ᱠᱮᱫᱮᱭᱟ, ᱢᱟᱲᱟᱝ ᱮ ᱠᱩᱞᱤᱭᱮᱫᱮ ᱠᱟᱱᱟ ᱚᱸᱰᱮᱱᱤᱡ ᱢᱤᱫᱴᱮᱱ ᱢᱟᱹᱡᱷᱤ ᱵᱟᱵᱟ᱾ ᱢᱟᱹᱡᱷᱤ ᱵᱟᱵᱟ ᱠᱩᱞᱤ ᱵᱟᱲᱟ ᱠᱟᱛᱮ ᱧᱮᱞᱮ ᱠᱟᱱᱟ ᱡᱮ ᱴᱷᱤᱠ ᱴᱷᱟᱠ ᱵᱟᱭ ᱮᱢ ᱫᱟᱲᱮᱭᱟᱜ ᱠᱟᱱᱟ᱾ ᱢᱮᱱᱫᱟᱭ, ᱩᱱᱤ ᱢᱮᱱᱮᱫ ᱠᱟᱱᱟ ᱡᱟᱦᱟᱸ ᱫᱚ ᱱᱚᱣᱟ ᱢᱤᱫᱴᱮᱱ ᱵᱚᱸᱜᱟ ᱵᱩᱨᱩ ᱤᱫᱤ ᱠᱟᱛᱮ ᱟᱨ ᱞᱮ ᱡᱟᱛᱨᱟ ᱞᱮ ᱤᱫᱤᱭᱮᱫ ᱠᱟᱱᱟ, ᱠᱩᱞᱦᱤ ᱫᱩᱲᱩᱵᱚᱜ ᱠᱟᱱᱟ ᱠᱚ᱾ ᱱᱚᱣᱟ ᱢᱤᱫᱴᱮᱱ ᱠᱩᱞᱦᱤ ᱫᱩᱲᱩᱵ ᱮ ᱞᱟᱹᱭ ᱠᱮᱫᱟ ᱡᱮ ᱠᱩᱞᱦᱤ ᱫᱩᱲᱩᱵ ᱠᱟᱛᱮ ᱡᱟᱛᱨᱟ ᱞᱮ ᱟᱹᱜᱩ ᱟᱠᱟᱫᱼᱟ᱾ ᱢᱮᱱᱠᱷᱟᱱ ᱪᱮᱫ ᱱᱚᱜᱼᱚᱭ ᱠᱷᱟᱹᱞᱤ ᱡᱟᱛᱨᱟ ᱟᱹᱜᱩ ᱞᱟᱹᱜᱤᱫ ᱜᱮ ᱟᱵᱚᱨᱮᱱ ᱢᱟᱹᱡᱷᱤ ᱵᱟᱵᱟ ᱠᱚ ᱪᱮᱫ ᱠᱷᱟᱹᱞᱤ ᱱᱚᱣᱟ ᱠᱚ ᱫᱩᱲᱩᱵᱚᱜᱼᱟ ᱠᱚ, ᱠᱩᱞᱦᱤ ᱠᱚ ᱫᱩᱲᱩᱵᱚᱜᱼᱟ? ᱢᱚᱡᱽ ᱠᱟᱹᱢᱤ ᱞᱟᱹᱜᱤᱫ ᱪᱮᱫ ᱱᱚᱜᱼᱚᱭ ᱪᱮᱫ ᱞᱮᱠᱟ ᱢᱟᱫᱽᱫᱷᱚᱢᱤᱠ ᱯᱚᱨᱤᱠᱠᱷᱟ ᱯᱟᱨᱚᱢᱮᱱᱟ, ᱩᱪᱪᱚ ᱢᱟᱫᱽᱫᱷᱚᱢᱤᱠ ᱯᱚᱨᱤᱠᱠᱷᱟ ᱯᱟᱨᱚᱢᱮᱱᱟ, ᱱᱚᱣᱟ ᱞᱟᱹᱜᱤᱫ ᱪᱮᱫ ᱵᱟᱝ ᱠᱚ ᱫᱩᱲᱩᱵ ᱫᱟᱲᱮ ᱠᱚᱜᱼᱟ ᱠᱩᱞᱦᱤ ᱫᱩᱲᱩᱵ ᱨᱮ? ᱚᱱᱟ ᱟᱛᱳ ᱨᱮᱱ ᱡᱟᱦᱟᱸ ᱠᱚ ᱡᱟᱛᱨᱟ ᱟᱹᱜᱩ ᱨᱮᱱ ᱠᱚᱢᱤᱴᱤ ᱠᱚᱠᱚ ᱛᱟᱦᱮᱸ ᱠᱟᱱᱟ ᱠᱚ, ᱩᱱᱠᱩ ᱠᱚᱣᱟᱜ ᱢᱤᱫᱴᱮᱱ ᱟᱹᱰᱤ ᱞᱟᱹᱴᱩ ᱵᱷᱩᱞ ᱦᱚᱸ ᱢᱮᱱᱟᱜ ᱟᱠᱟᱫᱟ᱾ ᱵᱷᱩᱞ ᱪᱮᱫ ᱞᱮᱠᱟ ᱦᱟᱸᱜ, ᱚᱱᱟ ᱫᱚ ᱢᱟᱲᱟᱝ ᱵᱚᱱ ᱵᱟᱰᱟᱭ ᱜᱮᱭᱟᱵᱚᱱ ᱦᱟᱸᱜ ᱛᱟᱭᱚᱢ ᱫᱟᱨᱟᱢ ᱛᱮ᱾ ᱢᱮᱱᱠᱷᱟᱱ ᱢᱤᱫᱴᱮᱡ ᱡᱤᱱᱤᱥ ᱵᱩᱡᱷᱟᱹᱣ ᱠᱟᱜ ᱯᱮ, ᱡᱟᱦᱟᱸ ᱡᱟᱦᱟᱸ ᱡᱟᱭᱜᱟ ᱠᱚᱨᱮ ᱡᱟᱛᱨᱟ ᱠᱚ ᱟᱹᱜᱩᱭᱮᱫ ᱠᱟᱱ, ᱚᱱᱟ ᱠᱚ ᱡᱟᱭᱜᱟ ᱨᱮᱱ ᱦᱚᱲ ᱠᱚᱫᱚ ᱥᱟᱹᱨᱤᱜᱮ ᱚᱞᱚᱜ ᱯᱟᱲᱦᱟᱜ ᱞᱮᱠᱟᱛᱮ ᱟᱹᱰᱤ ᱟᱸᱴ ᱠᱚ ᱛᱟᱭᱱᱚᱢ ᱜᱮᱭᱟ᱾ ᱡᱩᱫᱤ ᱮᱜᱮᱨ ᱞᱮᱠᱟᱛᱮ, ᱢᱟᱱᱮ ᱥᱚᱡᱷᱮ ᱠᱟᱛᱷᱟ ᱛᱮ ᱢᱮᱱ ᱞᱮᱠᱷᱟᱡ ᱢᱩᱨᱠᱷᱩ ᱜᱮᱭᱟ ᱠᱚ, ᱮᱠᱫᱚᱢ ᱢᱩᱨᱠᱷᱩ ᱜᱮᱭᱟ ᱠᱚ᱾ ᱚᱠᱟ ᱠᱚ ᱚᱠᱟ ᱠᱚ ᱡᱟᱭᱜᱟ ᱨᱮ ᱱᱟᱦᱟᱜ ᱡᱟᱛᱨᱟ ᱠᱚ ᱟᱹᱜᱩᱭᱮᱫ ᱠᱟᱱ, ᱟᱯᱮ ᱧᱮᱞ ᱯᱮ, ᱚᱠᱟ ᱠᱚ ᱡᱟᱭᱜᱟ ᱨᱮ ᱡᱟᱛᱨᱟ ᱠᱚ ᱟᱹᱜᱩᱭᱮᱫ ᱠᱟᱱ, ᱚᱱᱟ ᱠᱚ ᱡᱟᱭᱜᱟ ᱨᱮᱱ ᱵᱤᱮ ᱯᱟᱥ ᱠᱚᱲᱟ ᱵᱟᱢ ᱧᱟᱢ ᱠᱚᱣᱟ, ᱪᱟᱹᱠᱨᱤ ᱵᱟᱞᱟ ᱦᱚᱲ ᱵᱟᱢ ᱧᱟᱢ ᱠᱚᱣᱟ, ᱵᱷᱟᱜᱮ ᱱᱚᱞᱮᱡᱽ ᱵᱟᱞᱟ ᱦᱚᱲ ᱵᱟᱢ ᱧᱟᱢ ᱠᱚᱣᱟ᱾ ᱤᱱᱟᱹ ᱦᱩᱭᱱᱟ᱾ ᱫᱚᱥᱟᱨ ᱦᱩᱭᱱᱟ, ᱡᱟᱦᱟᱸ ᱡᱟᱦᱟᱸ ᱡᱟᱭᱜᱟ ᱨᱮ ᱡᱟᱛᱨᱟ ᱠᱚ ᱟᱹᱜᱩᱭᱮᱫ ᱠᱟᱱ, ᱫᱚᱥᱟᱨ ᱮᱠᱷᱮᱱ ᱧᱩ ᱵᱩᱞ ᱢᱟᱛᱟᱞ ᱦᱚᱲ ᱜᱮ ᱰᱷᱮᱨ ᱠᱚ ᱛᱟᱦᱮᱱ ᱠᱟᱱᱟ᱾ ᱟᱯᱮ ᱧᱮᱞ ᱯᱮ, ᱡᱟᱦᱟᱸ ᱡᱟᱦᱟᱸ ᱡᱟᱭᱜᱟ ᱨᱮ ᱡᱟᱛᱨᱟ ᱠᱚ ᱦᱩᱭᱩᱜ ᱠᱟᱱᱟ, ᱚᱱᱟ ᱠᱚ ᱡᱟᱭᱜᱟ ᱨᱮ ᱱᱟᱛᱮ ᱢᱟᱱᱮ ᱦᱟᱭᱟᱨ ᱥᱮᱠᱮᱱᱰᱟᱨᱤ ᱯᱚᱨᱤᱠᱠᱷᱟ ᱪᱟᱞᱟᱜ ᱠᱟᱱᱟ, ᱟᱨ ᱱᱟᱛᱮ ᱟᱵᱚ ᱵᱚᱱ ᱧᱮᱞ ᱞᱮᱠᱷᱟᱱ ᱡᱟᱦᱟᱸ ᱡᱟᱦᱟᱸ ᱡᱟᱭᱜᱟ ᱨᱮ ᱥᱤᱠᱪᱷᱤᱛ ᱦᱚᱲ ᱢᱮᱱᱟᱜ ᱟᱠᱟᱫ ᱠᱚᱣᱟ, ᱚᱞᱚᱜ ᱯᱟᱲᱦᱟᱜ ᱦᱚᱲ ᱢᱮᱱᱟᱜ ᱟᱠᱟᱫ ᱠᱚᱣᱟ, ᱰᱮᱵᱷᱞᱚᱯᱟᱱ ᱛᱷᱤᱝᱠᱤᱝ, ᱢᱟᱱᱮ ᱜᱩᱱᱟᱹᱱ ᱪᱤᱱᱛᱟᱹᱱ ᱦᱚᱲ ᱢᱮᱱᱟᱜ ᱟᱠᱟᱫ ᱠᱚᱣᱟ, ᱩᱱᱠᱩ ᱠᱚ ᱦᱚᱲ ᱡᱟᱛᱨᱟ ᱵᱟᱝ ᱠᱚ ᱟᱹᱜᱩᱭᱮᱫ ᱠᱟᱱᱟ᱾ ᱢᱟᱱᱟᱜ ᱠᱟᱹᱱᱟᱹᱧ ᱠᱩᱲᱤ ᱠᱚᱲᱟ ᱠᱚ ᱨᱟᱹᱥᱠᱟᱹ ᱞᱟᱜᱟᱜᱼᱟ, ᱨᱚᱢᱚᱡᱽ ᱞᱟᱜᱟᱜᱼᱟ, ᱢᱮᱱᱠᱷᱟᱱ ᱡᱟᱛᱨᱟ ᱜᱮ ᱪᱮᱫ ᱢᱮᱱᱟᱜ ᱟᱠᱟᱫᱼᱟ? ᱟᱨ ᱢᱤᱫᱴᱮᱱ ᱠᱟᱛᱷᱟ ᱦᱩᱭᱱᱟ, ᱡᱟᱦᱟᱸ ᱫᱚ ᱡᱟᱛᱨᱟ ᱵᱟᱞᱟ, ᱛᱮᱦᱮᱧ ᱡᱩᱫᱤ ᱡᱟᱛᱨᱟ ᱥᱟᱱᱟᱢ ᱡᱟᱭᱜᱟ ᱨᱮ ᱵᱚᱱᱫᱚ ᱞᱮᱱᱠᱷᱟᱱ, ᱢᱚᱱᱮ ᱠᱟᱜ ᱯᱮ ᱡᱚᱛᱚ ᱡᱟᱭᱜᱟ ᱨᱮ ᱡᱟᱛᱨᱟ ᱵᱚᱱᱫᱚᱭᱮᱱᱟ, ᱚᱯᱮᱨᱟ ᱵᱟᱞᱟ ᱟᱨ ᱵᱟᱝ ᱠᱚ ᱦᱤᱡᱩᱜᱚᱜ ᱠᱟᱱᱟ, ᱟᱛᱳ ᱴᱚᱞᱟ ᱯᱟᱲᱟ ᱨᱮᱱ ᱡᱟᱦᱟᱸᱭ ᱠᱚᱲᱟ ᱠᱩᱲᱤ ᱠᱚ ᱢᱮᱱᱟᱜ ᱟᱠᱟᱫ ᱠᱚ, ᱨᱟᱹᱥᱠᱟᱹᱣᱟᱱ ᱠᱚ, ᱨᱟᱹᱥᱠᱟᱹ ᱢᱟ ᱞᱟᱜᱟᱜ ᱜᱮᱭᱟ ᱦᱚᱲᱢᱚ ᱨᱮ, ᱦᱚᱲᱢᱚ ᱨᱮᱭᱟᱜ ᱢᱤᱫᱴᱮᱱ ᱨᱟᱹᱥᱠᱟᱹ ᱢᱤᱫᱴᱮᱱ ᱚᱝᱥᱚ ᱠᱟᱱᱟ, ᱞᱟᱹᱠᱛᱤ ᱜᱮᱭᱟ᱾ ᱪᱮᱫ ᱛᱟᱦᱞᱮ ᱱᱩᱠᱩ ᱚᱯᱮᱨᱟ ᱨᱮ ᱡᱟᱦᱟᱸ ᱠᱚ ᱠᱟᱹᱢᱤᱭᱮᱫ ᱠᱟᱱ ᱦᱤᱨᱳ ᱦᱤᱨᱳᱭᱤᱱ ᱥᱮ ᱵᱟᱝ ᱡᱟᱦᱟᱸᱭ ᱜᱮ ᱚᱱᱟ ᱨᱮᱱ ᱟᱨᱴᱤᱥᱴ ᱠᱚ ᱢᱮᱱᱟᱜ ᱟᱠᱟᱫ ᱠᱚ, ᱩᱱᱠᱩ ᱠᱚᱣᱟᱜ ᱫᱟᱠᱟ ᱪᱮᱫ ᱪᱟᱵᱟᱜᱼᱟ ᱥᱮ ᱱᱩᱠᱩ ᱠᱚᱣᱟᱜ ᱨᱟᱹᱥᱠᱟᱹ ᱪᱟᱵᱟᱜᱼᱟ? ᱢᱤᱫᱴᱮᱱ ᱡᱩᱫᱤ ᱵᱚ ᱵᱤᱪᱟᱹᱨ ᱞᱮᱠᱷᱟᱱ ᱪᱮᱫ ᱞᱮᱠᱟ ᱧᱮᱞᱚᱜᱚᱜᱼᱟ? ᱟᱥᱚᱞᱮ ᱱᱚᱰᱮ ᱡᱮᱵᱚᱱ ᱧᱮᱞ ᱞᱮᱠᱷᱟᱱ ᱨᱟᱹᱥᱠᱟᱹ ᱠᱷᱟᱹᱞᱤ ᱪᱮᱫ ᱡᱟᱛᱨᱟ ᱟᱹᱜᱩ ᱠᱟᱛᱮ ᱜᱮ ᱨᱟᱹᱥᱠᱟᱹ ᱦᱩᱭᱩᱜᱚᱜᱼᱟ? ᱥᱚᱨᱦᱟᱭ ᱨᱮ ᱪᱮᱫ ᱟᱵᱚ ᱵᱟᱵᱚᱱ ᱨᱟᱹᱥᱠᱟᱹᱜ ᱠᱟᱱᱟ? ᱵᱟᱦᱟ ᱨᱮ ᱪᱮᱫ ᱟᱵᱚ ᱵᱟᱵᱚᱱ ᱨᱟᱹᱥᱠᱟᱹᱜ ᱠᱟᱱᱟ? ᱟᱨ ᱪᱮᱫ ᱟᱵᱚᱣᱟᱜ ᱡᱟᱦᱟᱸ ᱯᱚᱨᱚᱵᱽ ᱯᱩᱱᱟᱹᱭ ᱠᱚ ᱢᱮᱱᱟᱜᱼᱟ, ᱪᱮᱫ ᱚᱱᱟ ᱨᱮ ᱵᱟᱵᱚᱱ ᱨᱟᱹᱥᱠᱟᱹᱜ ᱠᱟᱱᱟ? ᱟᱪᱪᱷᱟ, ᱟᱵᱚ ᱠᱚ ᱡᱟᱦᱟᱸ ᱯᱚᱪᱷᱤᱢ ᱵᱟᱝᱜᱟᱞ ᱨᱮ ᱡᱟᱦᱟᱸ ᱢᱮᱱᱟᱜ ᱟᱠᱟᱫ ᱠᱚᱣᱟ, ᱡᱟᱦᱟᱸ ᱫᱚ ᱵᱟᱝᱜᱟᱞᱤ ᱠᱚ, ᱩᱱᱠᱩ ᱪᱮᱫ ᱡᱟᱛᱨᱟ ᱢᱟ ᱵᱟᱹᱱᱩᱜᱼᱟ ᱩᱱᱠᱩ ᱠᱚ ᱛᱟᱞᱟᱨᱮ, ᱩᱱᱠᱩ ᱠᱚ ᱛᱟᱞᱟᱨᱮ ᱡᱟᱛᱨᱟ ᱵᱟᱹᱱᱩᱜᱼᱟ᱾ ᱪᱚᱞᱚ ᱛᱟᱦᱚ ᱵᱚᱱ ᱠᱩᱨᱩᱢᱩᱴᱩ ᱞᱟᱜᱟᱭᱟᱵᱚᱱ ᱞᱟᱭᱤᱵᱷ ᱨᱮ ᱛᱟᱦᱮᱱᱚᱜ ᱨᱮᱭᱟᱜ, ᱛᱟᱠᱤ ᱟᱵᱚ ᱵᱚᱱ ᱛᱟᱦᱮᱸ ᱫᱟᱲᱮᱭᱟᱜ ᱞᱟᱭᱤᱵᱷ ᱨᱮ ᱴᱷᱤᱠ ᱴᱷᱟᱠ᱾ ᱚᱱᱟ ᱞᱟᱹᱜᱤᱫ ᱛᱮ ᱱᱟᱥᱮ ᱱᱟᱥᱮᱭᱟᱜ ᱰᱤᱥᱴᱟᱨᱵ ᱧᱚᱜ ᱮᱫ ᱠᱟᱱᱟ ᱦᱟᱸᱜ᱾ ᱟᱪᱪᱷᱟ, ᱪᱚᱞᱚ, ᱴᱷᱤᱠ ᱮᱱᱟ᱾ ᱟᱪᱪᱷᱟ, ᱩᱱᱠᱩ ᱠᱚ ᱨᱟᱹᱥᱠᱟᱹᱭᱮᱫ ᱠᱟᱱᱟ᱾ ᱮᱱᱠᱷᱟᱱ ᱡᱮ ᱡᱟᱛᱨᱟ ᱜᱮ ᱡᱩᱫᱤ ᱥᱟᱱᱛᱟᱲ ᱥᱚᱢᱟᱡᱽ ᱮ ᱞᱟᱦᱟ ᱠᱮᱭᱟ, ᱥᱟᱱᱛᱟᱲ ᱥᱚᱢᱟᱡᱽ ᱨᱮᱭᱟᱜ ᱥᱚᱝᱥᱠᱨᱤᱛᱤ, ᱡᱟᱦᱟᱸ ᱥᱟᱯᱟᱵ ᱠᱚ ᱟᱫᱚᱜᱚᱜ ᱠᱟᱱᱟ, ᱠᱟᱞᱪᱟᱨ ᱠᱚ ᱡᱟᱦᱟᱸ ᱟᱫᱚᱜᱚᱜ ᱠᱟᱱᱟ, ᱮᱱᱮᱡ ᱥᱮᱨᱮᱧ, ᱛᱩᱢᱫᱟᱜ ᱴᱟᱢᱟᱠ ᱰᱷᱚᱞ ᱮᱢᱟᱱ ᱛᱮᱭᱟᱜ ᱠᱚ ᱡᱟᱦᱟᱸ ᱠᱚ ᱟᱫᱚᱜᱚᱜ ᱠᱟᱱᱟ, ᱡᱟᱛᱨᱟ ᱠᱚ ᱫᱟᱨᱟᱭ ᱛᱮᱜᱮ ᱡᱩᱫᱤ ᱞᱟᱦᱟᱜ ᱨᱮᱭᱟᱜ ᱥᱚᱢᱵᱷᱚᱵ ᱦᱩᱭ ᱠᱚᱜᱼᱟ, ᱛᱟᱦᱚᱞᱮ ᱠᱷᱟᱱ ᱵᱟᱝᱜᱟᱞᱤ ᱡᱟᱦᱟᱸ ᱢᱮᱱᱟᱜ ᱠᱟᱜ ᱠᱚᱣᱟ, ᱩᱱᱠᱩ ᱢᱟ ᱞᱟᱦᱟ ᱰᱷᱮᱨ ᱰᱷᱮᱨ ᱜᱮ ᱡᱟᱛᱨᱟ ᱠᱚ ᱟᱹᱜᱩ ᱠᱮᱭᱟ, ᱪᱮ ᱵᱟᱝᱜᱮ? ᱟᱨ ᱢᱤᱫᱴᱮᱡ ᱵᱚᱱ ᱧᱮᱞ ᱞᱮᱠᱷᱟᱱ ᱡᱮ ᱱᱩᱠᱩ ᱡᱟᱛᱨᱟ ᱨᱮ ᱡᱟᱦᱟᱸ ᱫᱚ ᱦᱤᱨᱳ ᱦᱤᱨᱳᱭᱤᱱ ᱮᱠᱴᱟᱨ ᱠᱚ ᱢᱮᱱᱟᱜ ᱠᱟᱜ ᱠᱚᱣᱟ, ᱩᱱᱠᱩᱣᱟᱜ ᱪᱮᱫ ᱱᱚᱣᱟ ᱡᱚᱢ ᱧᱩ ᱥᱮ ᱵᱟᱝ ᱤᱱᱠᱟᱢ ᱪᱮᱫ ᱪᱟᱵᱟᱜ ᱛᱟᱠᱚᱣᱟ? ᱵᱟᱝᱜᱮ, ᱵᱚᱨᱚᱝᱪᱚ ᱰᱷᱮᱨᱚᱜ ᱛᱟᱠᱚᱣᱟ, ᱵᱚᱨᱚᱝᱪᱚ ᱰᱷᱮᱨᱚᱜ ᱛᱟᱠᱚᱣᱟ᱾ ᱪᱮᱫ ᱞᱮᱠᱟ ᱰᱷᱮᱨᱚᱜ ᱛᱟᱠᱚᱣᱟ? ᱱᱩᱠᱩ ᱡᱟᱛᱨᱟ ᱵᱟᱞᱟ ᱨᱮᱱ ᱦᱤᱨᱳ ᱥᱮ ᱵᱟᱝ ᱦᱤᱨᱳᱭᱤᱱ ᱥᱮ ᱵᱟᱝ ᱮᱠᱴᱟᱨ ᱟᱨᱴᱤᱥᱴ ᱠᱚ ᱡᱟᱦᱟᱸ ᱢᱮᱱᱟᱜ ᱠᱟᱜ ᱠᱚᱣᱟ, ᱱᱩᱠᱩ ᱠᱚᱣᱟᱜ ᱤᱱᱠᱟᱢ ᱪᱮᱫ ᱞᱮᱠᱟᱛᱮ ᱰᱷᱮᱨᱚᱜᱚᱜᱼᱟ ᱡᱩᱫᱤ ᱡᱟᱛᱨᱟ, ᱱᱟᱭᱤᱴ ᱡᱟᱛᱨᱟ ᱡᱩᱫᱤ ᱵᱚᱱᱫᱚ ᱞᱮᱱᱠᱷᱟᱱ? ᱡᱚᱛᱚ ᱠᱷᱚᱡ ᱞᱟᱦᱟᱨᱮ ᱚᱰᱤᱭᱮᱱᱥ ᱡᱟᱦᱟᱸ ᱢᱮᱱᱟᱜ ᱠᱟᱜ ᱠᱚᱣᱟ ᱥᱟᱱᱛᱟᱲᱤ ᱨᱮ, ᱱᱩᱠᱩ ᱚᱰᱤᱭᱮᱱᱥ ᱠᱚ ᱠᱷᱚᱡᱚᱜᱚᱜᱼᱟ ᱡᱮ ᱦᱤᱨᱳᱭᱤᱱᱟᱜ ᱮᱱᱴᱟᱨᱴᱮᱱᱢᱮᱱᱴ ᱥᱮᱨᱮᱧ ᱥᱮ ᱵᱟᱝ ᱰᱟᱭᱞᱚᱜ ᱥᱮ ᱵᱟᱝ ᱡᱟᱦᱟᱸ ᱫᱚ ᱥᱤᱱᱮᱢᱟ ᱥᱮ ᱯᱷᱤᱞᱢ ᱢᱩᱵᱷᱤ ᱵᱚᱱ ᱧᱮᱞ ᱠᱟᱜᱼᱟ ᱵᱚᱱ, ᱥᱤᱱᱮᱢᱟ᱾ ᱛᱚ ᱩᱱ ᱚᱠᱛᱮ ᱩᱱᱠᱩ ᱥᱳᱥᱟᱞ ᱢᱤᱰᱤᱭᱟ ᱨᱮᱠᱚ ᱫᱟᱹᱲᱟ, ᱯᱷᱮᱥᱵᱩᱠ ᱨᱮ ᱥᱮ ᱵᱟᱝ ᱤᱱᱥᱴᱟᱜᱨᱟᱢ ᱥᱮ ᱵᱟᱝ ᱤᱭᱩᱴᱤᱭᱩᱵ ᱨᱮ ᱥᱮ ᱱᱚᱝᱠᱟᱱ ᱟᱨᱦᱚᱸ ᱡᱟᱦᱟᱸ ᱯᱞᱟᱴᱯᱷᱚᱨᱢ ᱠᱚ ᱢᱮᱱᱟᱜᱼᱟ, ᱡᱟᱦᱟᱸ ᱫᱚ ᱮᱢᱟᱡᱚᱱ ᱯᱨᱟᱭᱤᱢ ᱴᱟᱭᱤᱢ ᱠᱚᱨᱮ ᱢᱮᱱᱟᱜ ᱟᱠᱟᱫ ᱠᱚᱣᱟ, ᱚᱱᱟ ᱠᱚᱨᱮ ᱠᱚ ᱥᱮᱱ ᱠᱟᱛᱮ ᱠᱚ ᱧᱮᱞ ᱟᱠᱚ᱾ ᱟᱨ ᱡᱟᱦᱟᱸ ᱫᱚ ᱚᱸᱰᱮ ᱪᱟᱞᱟᱣ ᱞᱮᱱᱠᱷᱟᱱ ᱡᱟᱦᱟᱸ ᱫᱚ ᱰᱚᱞᱟᱨ ᱨᱮᱭᱟᱜ ᱤᱱᱠᱟᱢ ᱠᱚ ᱥᱳᱨᱥ ᱰᱷᱮᱨᱚᱜ ᱛᱟᱠᱚᱣᱟ ᱱᱩᱠᱩ ᱟᱨᱴᱤᱥᱴ ᱠᱚ, ᱮᱠᱴᱟᱨ ᱠᱚ᱾ ᱤᱱᱟᱹ ᱢᱤᱫᱴᱮᱱ ᱤᱱᱠᱟᱢ ᱰᱷᱮᱨᱚᱜ ᱛᱟᱠᱚᱣᱟ, ᱡᱮᱦᱮᱛᱩ ᱩᱱ ᱥᱚᱢᱚᱭ ᱡᱟᱛᱨᱟ ᱟᱨ ᱵᱟᱝ ᱛᱟᱦᱮᱱ ᱛᱟᱠᱚᱣᱟ, ᱩᱱᱠᱩ ᱮᱱᱴᱟᱨᱴᱮᱱᱢᱮᱱᱴ ᱞᱟᱹᱜᱤᱫ ᱚᱸᱰᱮ ᱠᱚ ᱪᱟᱞᱟᱜ ᱟᱠᱚ᱾ ᱤᱱᱟᱹ ᱛᱟᱭᱚᱢ ᱦᱩᱭᱱᱟ 1 ᱜᱷᱚᱱᱴᱟ 2 ᱜᱷᱚᱱᱴᱟ ᱞᱟᱹᱜᱤᱫ ᱟᱨᱴᱤᱥᱴ ᱠᱚ ᱟᱹᱜᱩ ᱠᱚᱣᱟ ᱠᱚ, ᱮᱠᱴᱟᱨ ᱠᱚ ᱟᱹᱜᱩ ᱠᱚᱣᱟ ᱠᱚ, ᱡᱟᱦᱟᱸ ᱨᱮ ᱦᱚᱭᱛᱳ ᱢᱤᱫᱴᱮᱱ ᱥᱚᱨᱦᱟᱭ ᱦᱩᱭᱱᱟ ᱢᱩᱪᱟᱹᱫ ᱨᱮ, ᱥᱮ ᱵᱟᱝ ᱵᱟᱦᱟ ᱢᱩᱪᱟᱹᱫ ᱨᱮ, ᱥᱮ ᱵᱟᱝ ᱟᱠᱚ ᱢᱤᱫᱴᱮᱱ ᱠᱚ ᱢᱚᱱᱮ ᱠᱮᱫᱟ ᱡᱮ ᱛᱤᱱ ᱥᱚᱢᱚᱭ ᱪᱮᱫ ᱞᱮᱠᱟ ᱩᱱᱤ ᱢᱟᱹᱡᱷᱤ ᱵᱟᱵᱟᱭ ᱞᱟᱹᱭᱮᱫ ᱠᱟᱱ ᱛᱟᱦᱮᱱᱟ, ᱠᱩᱞᱦᱤ ᱫᱩᱲᱩᱵ ᱱᱟᱞᱮ, ᱟᱞᱮᱭᱟᱜ ᱡᱟ ᱢᱤᱫᱴᱮᱱ ᱡᱟᱦᱟᱸ ᱛᱟᱦᱮᱸ ᱠᱟᱱᱟ ᱚᱱᱟᱨᱮ ᱟᱞᱮ ᱢᱮᱱ ᱠᱮᱜᱼᱟ ᱡᱮ ᱵᱟᱝ ᱢᱤᱫᱴᱮᱱ ᱯᱨᱳᱜᱨᱟᱢ ᱞᱟᱜᱟᱭᱟᱵᱚᱱ ᱥᱚᱨᱦᱟᱭ ᱞᱮᱠᱟ, ᱡᱟᱦᱟᱸ ᱫᱚ ᱱᱚᱣᱟ ᱫᱚ ᱥᱚᱨᱦᱟᱭ ᱞᱮᱠᱟ ᱢᱤᱫᱴᱮᱱ ᱢᱮᱱ ᱫᱚ ᱡᱟᱛᱨᱟ ᱥᱚᱸᱜᱮ ᱱᱚᱣᱟ ᱫᱚ ᱟᱹᱰᱤ ᱵᱟᱹᱲᱤᱡ ᱜᱮ ᱛᱟᱦᱮᱸ ᱠᱟᱱ ᱛᱟᱦᱮᱸ᱾ ᱩᱱᱤ ᱢᱟᱹᱡᱷᱤ ᱵᱟᱵᱟᱣᱟᱜ ᱫᱚ ᱱᱚᱣᱟ ᱠᱚᱫᱚ ᱢᱮᱱ ᱨᱮᱭᱟᱜ ᱩᱪᱤᱛ ᱵᱟᱝ ᱛᱟᱦᱮᱸ ᱠᱟᱱ ᱛᱟᱭᱟ, ᱤᱠᱟᱹ ᱦᱚᱸᱭ ᱠᱷᱚᱡᱽ ᱮᱱᱟ᱾ ᱟᱨ ᱫᱟ ᱦᱩᱞ ᱨᱮᱱ ᱱᱤᱭᱩᱡᱽ ᱨᱮᱱ ᱡᱟᱦᱟᱸᱭ ᱨᱤᱯᱳᱨᱴᱟᱨ ᱮ ᱛᱟᱦᱮᱸ ᱠᱟᱱᱟ, ᱩᱱᱤ ᱦᱚᱸᱭ ᱥᱟᱨᱦᱟᱣ ᱮ ᱮᱢ ᱪᱟᱞ ᱟᱫᱮᱭᱟ᱾ ᱛᱚ ᱦᱚᱸᱜᱼᱚ ᱱᱚᱝᱠᱟ ᱫᱚ ᱱᱚᱣᱟ ᱠᱚᱫᱚ ᱵᱟᱝ ᱴᱷᱤᱠᱚᱜ ᱠᱟᱱᱟ᱾ ᱚᱱᱟ ᱞᱟᱹᱜᱤᱫ ᱛᱮ ᱟᱵᱚ ᱡᱟᱦᱟᱸ ᱠᱚ ᱟᱹᱜᱩᱭᱮᱫ ᱠᱟᱱᱟ ᱡᱟᱛᱨᱟ ᱠᱚ, ᱛᱟᱦᱞᱮ ᱱᱚᱣᱟ ᱠᱚ ᱵᱚᱱᱫᱚ ᱞᱮᱱᱠᱷᱟᱱ ᱚᱱᱮ ᱡᱟᱦᱟᱸ ᱫᱚ 1 ᱜᱷᱚᱱᱴᱟ 2 ᱜᱷᱚᱱᱴᱟ ᱞᱟᱹᱜᱤᱫ ᱠᱚ ᱟᱹᱜᱩᱭᱟᱠᱚ ᱱᱟᱦᱟᱜ, ᱩᱱ ᱥᱚᱢᱚᱭ ᱦᱤᱨᱳ ᱠᱚ ᱟᱹᱜᱩ ᱠᱚᱣᱟ, ᱩᱱ ᱥᱚᱢᱚᱭ ᱰᱷᱮᱨ ᱫᱟᱢ ᱛᱮᱠᱚ ᱟᱹᱜᱩ ᱠᱚᱣᱟ᱾ ᱟᱨ ᱠᱷᱟᱴᱱᱤ ᱦᱚᱸ ᱰᱷᱮᱨ ᱵᱟᱹᱱᱩᱜ ᱟᱠᱟᱫᱟ, ᱠᱚᱢ ᱠᱷᱟᱴᱱᱤ ᱨᱮᱜᱮ ᱠᱚᱢ ᱚᱠᱛᱮ ᱨᱮᱜᱮ ᱰᱷᱮᱨ ᱠᱚ ᱤᱱᱠᱟᱢ ᱫᱟᱲᱮ ᱠᱮᱭᱟ ᱱᱚᱝᱠᱟᱛᱮ᱾ ᱛᱚ ᱦᱤᱨᱳᱱᱤ ᱥᱮ ᱵᱟᱝ ᱦᱤᱨᱳ ᱠᱚ ᱵᱚᱛᱚᱨᱚᱜ ᱠᱟᱱᱟ ᱠᱚ ᱱᱚᱝᱠᱟ᱾ ᱛᱚ ᱩᱱᱠᱩ ᱠᱚᱣᱟᱜ ᱠᱟᱛᱷᱟ ᱵᱚᱱ ᱜᱟᱞᱚᱪ ᱜᱚᱴᱟ ᱠᱮᱫᱟ᱾ ᱱᱤᱛᱚᱜ ᱫᱮᱞᱟ ᱵᱚᱱ ᱟᱞᱳᱪᱚᱱᱟ ᱠᱟᱜ ᱞᱟᱹᱜᱤᱫ ᱡᱟᱦᱟᱸ ᱱᱩᱭ ᱞᱤᱴᱟᱹ ᱜᱚᱸᱥᱟᱭ ᱚᱯᱮᱨᱟ᱾ ᱞᱤᱴᱟᱹ ᱜᱚᱸᱥᱟᱭ ᱚᱯᱮᱨᱟ ᱡᱟᱦᱟᱸᱭ ᱠᱟᱹᱢᱤ ᱟᱠᱟᱫᱼᱟᱭ, ᱱᱚᱣᱟ ᱫᱚ ᱟᱹᱰᱤ ᱵᱟᱹᱲᱤᱡ ᱜᱮᱭ ᱠᱟᱹᱢᱤ ᱟᱠᱟᱫᱼᱟᱭ ᱟᱨ ᱟᱹᱰᱤ ᱵᱷᱩᱞ ᱜᱮᱭ ᱠᱟᱹᱢᱤ ᱟᱠᱟᱫᱼᱟᱭ᱾ ᱡᱮᱦᱮᱛᱩ ᱨᱤᱯᱳᱨᱴᱟᱨ ᱮ ᱢᱮᱱᱮᱫ ᱠᱟᱱᱟ ᱡᱮ ᱚᱸᱰᱮ ᱩᱱᱠᱩ ᱯᱩᱞᱤᱥ ᱡᱟᱦᱟᱸ ᱫᱚ ᱯᱟᱨᱢᱤᱥᱚᱱ ᱨᱮᱭᱟᱜ ᱵᱮᱯᱟᱨ ᱛᱟᱦᱮᱸ ᱠᱟᱱᱟ, ᱯᱩᱞᱤᱥ ᱯᱟᱨᱢᱤᱥᱚᱱ ᱵᱟᱝ ᱜᱮ ᱛᱟᱦᱮᱸ ᱠᱟᱱᱟ᱾ ᱟᱨ ᱟᱭ ᱯᱨᱳᱜᱨᱟᱢ ᱠᱮᱫᱟᱭ, ᱢᱮᱱᱠᱷᱟᱱ ᱱᱚᱜᱼᱚᱭ ᱨᱤᱯᱳᱨᱴ ᱨᱮ ᱞᱟᱦᱟ ᱟᱯᱮ ᱦᱟᱸᱜ ᱧᱮᱞ ᱛᱟᱭ ᱯᱮ ᱱᱟᱦᱟᱜ, ᱡᱚᱠᱷᱚᱱ ᱨᱤᱯᱳᱨᱴ ᱮ ᱪᱟᱞᱟᱣ ᱠᱟᱱᱟ ᱢᱟᱹᱡᱷᱤ ᱵᱟᱵᱟ ᱠᱩᱞᱤ ᱛᱟᱭᱚᱢ, ᱢᱟᱹᱡᱷᱤ ᱵᱟᱵᱟ ᱠᱩᱞᱤ ᱚᱠᱛᱮ ᱨᱮᱜᱮ ᱢᱤᱫᱴᱮᱱ ᱵᱷᱩᱞ ᱦᱚᱸ ᱦᱤᱡᱩᱜᱚᱜ ᱠᱟᱱᱟ, ᱡᱟᱦᱟᱸ ᱫᱚ ᱩᱱᱤ ᱱᱟᱥᱮᱭᱟᱜ, ᱡᱟᱦᱟᱸ ᱫᱚ ᱩᱱᱤ ᱨᱤᱯᱳᱨᱴᱟᱨ ᱮ ᱨᱟᱸᱜᱟᱣ ᱦᱚᱪᱚᱭ ᱞᱮᱠᱟᱱᱟᱜ ᱠᱟᱛᱷᱟᱭ ᱨᱚᱲ ᱟᱠᱟᱫᱼᱟᱭ, ᱟᱨ ᱨᱚᱲ ᱫᱟᱭ, ᱢᱮᱱᱠᱷᱟᱱ ᱨᱤᱯᱳᱨᱴᱟᱨ ᱛᱟᱦᱚᱸ ᱟᱹᱰᱤ ᱥᱟᱱᱛᱚ ᱥᱤᱥᱴᱚ ᱛᱟᱦᱮᱸ ᱠᱟᱛᱮ ᱩᱱᱤᱭᱟᱜ ᱠᱟᱛᱷᱟᱭ ᱫᱮᱭᱟᱭᱮᱫ ᱠᱟᱱᱟ ᱟᱨ ᱠᱩᱞᱤ ᱪᱟᱞᱟᱜ ᱠᱟᱱᱟ ᱡᱮ ᱱᱚᱣᱟ ᱚᱯᱮᱨᱟ ᱨᱮᱱ ᱢᱟᱹᱞᱤᱠ ᱮ ᱚᱠᱚᱭ ᱠᱟᱱᱟ ᱥᱮ ᱢᱮᱱᱮᱡᱟᱨ ᱮ ᱚᱠᱚᱭ ᱠᱟᱱᱟ ᱥᱮ ᱚᱠᱚᱭ ᱥᱚᱸᱜᱮ ᱨᱚᱲ ᱞᱮᱠᱷᱟᱱ ᱴᱷᱤᱠ ᱴᱷᱟᱠ ᱵᱩᱡᱷᱟᱹᱜᱼᱟ᱾ ᱟᱨ ᱚᱱᱠᱟ ᱞᱮᱠᱟ ᱛᱮᱜᱮ ᱢᱤᱫᱴᱮᱱ ᱵᱟᱥ ᱠᱷᱚᱱᱮ ᱩᱰᱩᱠ ᱮᱱᱟ, ᱯᱩᱨᱟᱹ 6 ᱯᱷᱩᱴ ᱨᱮᱱ ᱞᱚᱢᱵᱟ ᱪᱟᱣᱲᱟ, ᱮᱠᱫᱚᱢ ᱞᱚᱠᱠᱷᱚᱱ ᱢᱩᱨᱢᱩ ᱞᱮᱠᱟᱜᱮ ᱦᱮᱸᱫᱮ ᱪᱚᱥᱢᱟ ᱟᱨ ᱡᱮᱞᱮᱧ ᱩᱵ ᱟᱛᱮ, ᱟᱨ ᱯᱩᱨᱟᱹ ᱵᱚᱭᱮᱥ ᱠᱟᱛᱮ ᱟᱹᱰᱤ ᱤᱱᱴᱟᱨᱮᱥᱴᱤᱝ, ᱟᱹᱰᱤ ᱥᱤᱵᱤᱞ ᱵᱩᱡᱷᱟᱹᱜ ᱠᱟᱱ ᱛᱟᱭ ᱛᱟᱦᱮᱱᱟ᱾ ᱚᱯᱮᱨᱟᱭ ᱞᱟᱹᱭ ᱠᱮᱜᱼᱟ, ᱡᱟᱦᱟᱸ ᱫᱚ ᱞᱤᱴᱟᱹ ᱜᱚᱸᱥᱟᱭ ᱚᱯᱮᱨᱟ, ᱩᱲᱤᱥᱥᱟ ᱠᱷᱚᱱ ᱠᱚ ᱦᱮᱡ ᱟᱠᱟᱱᱟ᱾ ᱟᱹᱰᱤ ᱜᱟᱱ ᱠᱟᱛᱷᱟᱭ ᱠᱩᱞᱤ ᱠᱮᱫᱮᱭᱟᱭ, ᱠᱩᱞᱤ ᱠᱟᱛᱮ ᱟᱹᱰᱤ ᱱᱟᱯᱟᱭ ᱠᱟᱛᱷᱟ, ᱢᱮᱱᱠᱷᱟᱱ ᱴᱷᱤᱠ ᱴᱷᱟᱠ ᱛᱮᱞᱟ ᱵᱟᱭ ᱮᱢ ᱫᱟᱲᱮᱭᱟᱜ ᱠᱟᱱ ᱛᱟᱦᱮᱸᱜ ᱟᱭ᱾ ᱟᱨ ᱠᱩᱞᱤ ᱫᱚ ᱪᱮᱫ ᱱᱚᱣᱟ ᱜᱮ ᱵᱷᱩᱞ ᱛᱟᱭ ᱨᱤᱯᱳᱨᱴᱟᱨᱟᱜ ᱫᱚ, ᱡᱮ HS ᱯᱚᱨᱤᱠᱠᱷᱟ ᱪᱟᱞᱟᱜ ᱠᱟᱱᱟ, ᱟᱢ ᱢᱤᱫᱴᱮᱱ ᱢᱮᱱᱮᱡᱟᱨ ᱠᱟᱱᱟᱢ ᱥᱮ ᱢᱟᱹᱞᱤᱠ ᱠᱟᱱᱟᱢ, ᱟᱢᱮᱢ ᱦᱤᱡᱩᱜᱚᱜ ᱠᱟᱱᱟᱢ, ᱟᱢᱟᱜ ᱪᱮᱫ ᱠᱚᱨᱛᱚᱵᱵᱚ ᱵᱟᱝ ᱠᱟᱱᱟ ᱥᱮ ᱵᱟᱰᱟᱭ ᱨᱮᱭᱟᱜ ᱞᱟᱹᱠᱛᱤ ᱵᱟᱝ ᱠᱟᱱᱟ ᱡᱮ HS ᱯᱚᱨᱤᱠᱠᱷᱟ ᱪᱟᱞᱟᱜ ᱠᱟᱱᱟ? ᱵᱤᱦᱟᱨ ᱨᱮᱭᱟᱜ ᱥᱮ ᱵᱟᱝ ᱟᱹᱰᱤ ᱜᱟᱱ ᱡᱟᱭᱜᱟ ᱨᱮ, ᱡᱟᱦᱟᱸ ᱠᱚ ᱡᱟᱭᱜᱟ ᱨᱮ ᱧᱮᱞ ᱟᱠᱟᱫᱼᱟ, ᱢᱮᱞᱟ ᱯᱚᱨᱡᱚᱱᱛᱚ ᱵᱟᱝ ᱠᱚ ᱞᱟᱜᱟᱣ ᱦᱚᱪᱚ ᱠᱚ ᱠᱟᱱᱟ᱾ ᱞᱟᱣᱩᱰ ᱥᱯᱤᱠᱟᱨ ᱢᱟᱱᱟ ᱜᱮᱭᱟ, ᱢᱟᱭᱤᱠ ᱨᱮᱭᱟᱜ ᱞᱟᱣᱩᱰ ᱥᱯᱤᱠᱟᱨ ᱢᱟᱱᱟ ᱜᱮᱭᱟ᱾ ᱱᱚᱣᱟ ᱫᱚ ᱥᱚᱨᱠᱟᱨᱤ ᱵᱷᱟᱵᱮ ᱛᱮ᱾ ᱛᱚ ᱡᱟᱭᱦᱳᱠ, ᱱᱚᱣᱟ ᱠᱚ ᱠᱩᱞᱤᱭᱮᱫᱮ ᱠᱟᱱᱟ, ᱢᱮᱱᱠᱷᱟᱱ ᱩᱱᱤ ᱦᱤᱨᱳ ᱞᱮᱠᱟᱱ ᱡᱟᱦᱟᱸᱭ ᱫᱚ ᱞᱤᱴᱟᱹ ᱜᱚᱸᱥᱟᱭ, ᱢᱟᱱᱮ ᱞᱤᱴᱟᱹ ᱜᱚᱸᱥᱟᱭ ᱫᱚᱭ ᱵᱟᱝ ᱠᱟᱱᱟ, ᱱᱩᱠᱩ ᱫᱚ ᱪᱷᱟᱯᱨᱤ ᱞᱤᱴᱟᱹ ᱜᱚᱸᱥᱟᱭ ᱠᱟᱱᱟ ᱠᱚ, ᱢᱟᱱᱮ ᱥᱚᱨᱤ, ᱱᱚᱣᱟ ᱪᱷᱟᱯᱨᱤ ᱥᱚᱸᱜᱮ ᱛᱮ ᱞᱤᱴᱟᱹ ᱨᱚᱲ ᱴᱷᱤᱠ ᱵᱟᱭ ᱜᱟᱱᱚᱜ ᱠᱟᱱᱟ᱾ ᱛᱚ ᱚᱱᱟ ᱞᱟᱹᱜᱤᱫ ᱤᱧ ᱦᱚᱸ ᱤᱠᱟᱹᱧ ᱠᱷᱚᱡᱚᱜᱚᱜ ᱠᱟᱱᱟ᱾ ᱛᱚ ᱪᱷᱟᱯᱨᱤ ᱫᱚ ᱪᱷᱟᱯᱨᱤ ᱜᱮ, ᱮᱠᱪᱩᱭᱟᱞᱤ ᱱᱩᱠᱩ ᱫᱚ ᱞᱤᱴᱟᱹ ᱫᱚᱠᱚ ᱵᱟᱝ ᱠᱟᱱᱟ, ᱟᱨ ᱞᱤᱴᱟᱹ ᱵᱚᱸᱜᱟ ᱵᱩᱨᱩ ᱫᱚᱠᱚ ᱵᱟᱝ ᱠᱟᱱᱟ, ᱜᱚᱸᱥᱟᱭ ᱵᱚᱸᱜᱟ ᱵᱩᱨᱩ ᱫᱚᱠᱚ ᱵᱟᱝ ᱠᱟᱱᱟ᱾ ᱱᱩᱠᱩ ᱫᱚ ᱢᱤᱫ ᱨᱚᱠᱚᱢ ᱡᱟᱦᱟᱸ ᱫᱚ ᱥᱟᱱᱛᱟᱲ ᱥᱚᱢᱟᱡᱽ ᱨᱮ ᱡᱟᱦᱟᱸ ᱫᱚ ᱠᱤᱪᱟᱹᱲ ᱵᱚᱱ ᱢᱮᱛᱟ ᱠᱚᱣᱟ ᱥᱮ ᱵᱟᱝ ᱚᱯᱚᱫᱟᱨᱛᱷᱚ ᱵᱮᱱᱟᱣ ᱠᱚᱨᱮᱱ ᱰᱟᱭᱨᱮᱠᱴᱚᱨ ᱱᱩᱠᱩ ᱞᱤᱴᱟᱹ ᱜᱚᱸᱥᱟᱭ ᱚᱯᱮᱨᱟ ᱨᱮᱱ ᱡᱟᱦᱟᱸᱭ ᱢᱮᱱᱮᱡᱟᱨ, ᱦᱤᱨᱳ ᱥᱮ ᱵᱟᱝ ᱟᱨᱴᱤᱥᱴ ᱠᱚ ᱡᱟᱦᱟᱸᱭ ᱠᱚ ᱢᱮᱱᱟᱜ ᱠᱟᱜ ᱠᱚ᱾ ᱪᱮᱫᱟᱜ ᱱᱚᱣᱟᱧ ᱢᱮᱱᱮᱫ ᱠᱟᱱᱟ ᱡᱮ ᱥᱟᱱᱛᱟᱲ ᱥᱚᱢᱟᱡᱽ ᱨᱮ ᱡᱟᱦᱟᱸ ᱫᱚ ᱠᱟᱪᱨᱟ ᱦᱚᱲ ᱢᱮᱱᱟᱜ ᱠᱟᱜ ᱠᱚᱜᱮᱭᱟ, ᱦᱩᱭ ᱫᱟᱲᱮᱭᱟᱜᱼᱟ ᱡᱚᱛᱚ ᱥᱚᱢᱟᱡᱽ ᱨᱮᱜᱮ ᱠᱤᱪᱷᱩ ᱵᱟᱝ ᱠᱤᱪᱷᱩ ᱢᱤᱫᱴᱮᱱ ᱵᱟᱝ ᱢᱤᱫᱴᱮᱱ ᱠᱚ ᱛᱟᱦᱮᱱ ᱜᱮᱭᱟ ᱠᱚ᱾ ᱛᱚ ᱩᱱᱠᱩ ᱛᱟᱦᱮᱱᱟᱠᱚ ᱥᱮᱠᱚ ᱵᱮᱱᱟᱣ ᱟᱠᱟᱱ, ᱩᱱᱠᱩ ᱵᱮᱱᱟᱣ ᱟᱠᱟᱱ ᱠᱚ, ᱩᱱᱠᱩ ᱞᱟᱹᱜᱤᱫ ᱵᱮᱱᱟᱣᱟᱱ ᱦᱚᱲ ᱠᱚ ᱛᱟᱦᱮᱱ ᱜᱮᱭᱟ᱾ ᱛᱚ ᱚᱱᱠᱟᱱ ᱠᱚ ᱵᱮᱱᱟᱣᱟᱱ ᱦᱚᱲ ᱛᱮᱦᱮᱧ ᱵᱚᱱ ᱧᱮᱞ ᱧᱟᱢ ᱠᱮᱫᱮᱭᱟ, ᱡᱟᱦᱟᱸ ᱫᱚ ᱞᱤᱴᱟᱹ ᱜᱚᱸᱥᱟᱭ ᱚᱯᱮᱨᱟ ᱨᱮᱱ, ᱡᱟᱦᱟᱸ ᱫᱚ ᱩᱱᱤ ᱞᱚᱢᱵᱟ ᱪᱚᱣᱲᱟ ᱦᱮᱸᱫᱮ ᱪᱚᱥᱢᱟ ᱦᱚᱨᱚᱜ ᱠᱟᱛᱮ ᱡᱮᱞᱮᱧ ᱩᱵ ᱵᱟᱞᱟ ᱩᱱᱤ ᱦᱤᱨᱳ᱾ ᱛᱚ ᱱᱚᱣᱟ ᱱᱚᱝᱠᱟ ᱢᱤᱫᱴᱮᱱ ᱵᱤᱦᱮᱵᱽ ᱠᱮᱫᱟ ᱩᱱᱤ ᱱᱤᱭᱩᱡᱽ ᱵᱟᱞᱟ ᱥᱚᱸᱜᱮ, ᱨᱤᱯᱳᱨᱴᱟᱨ ᱥᱚᱸᱜᱮ, ᱡᱟᱦᱟᱸ ᱫᱚ ᱵᱟᱹᱲᱤᱡ ᱛᱟᱦᱮᱸ ᱠᱟᱱ ᱛᱟᱭᱟ᱾ ᱪᱮᱫ ᱞᱮᱠᱟ ᱵᱟᱹᱲᱤᱡ ᱮ ᱵᱮᱵᱚᱦᱟᱨ ᱠᱮᱫᱟ? ᱡᱟᱦᱟᱸ ᱫᱚ ᱩᱱᱤ ᱠᱩᱞᱤ ᱠᱩᱯᱞᱤ ᱠᱟᱛᱮ ᱪᱟᱵᱟᱭᱮᱱᱟ, ᱛᱮᱞᱟ ᱴᱷᱤᱠ ᱴᱷᱟᱠ ᱵᱟᱭ ᱮᱢ ᱫᱟᱲᱮᱭᱟᱫᱟ, ᱟᱡ ᱮ ᱥᱟᱦᱟᱭᱮᱱᱟ᱾ ᱟᱛᱳ ᱨᱮᱱ ᱦᱚᱲ ᱡᱟᱦᱟᱸ ᱠᱚᱢᱤᱴᱤ ᱠᱚ ᱛᱟᱦᱮᱸ ᱠᱟᱱᱟ, ᱩᱱᱠᱩ ᱠᱚ ᱜᱷᱮᱨᱟᱹᱣ ᱠᱮᱫᱮᱭᱟ ᱠᱚ, ᱟᱭᱢᱟ ᱞᱮᱠᱟᱱ ᱠᱟᱛᱷᱟ ᱠᱚ ᱢᱮᱛᱟᱣᱟᱭ ᱠᱟᱱᱟ ᱠᱚ, ᱮᱢᱚᱱ ᱠᱤ ᱵᱟᱹᱲᱤᱡ ᱵᱟᱹᱲᱤᱡ, ᱮᱢᱚᱱ ᱠᱤ ᱩᱱᱤ ᱫᱟᱞ ᱛᱚᱞ, ᱮᱢᱚᱱ ᱠᱤ ᱡᱤᱣᱤ ᱦᱟᱞᱟᱭ ᱛᱟᱭ ᱨᱮᱭᱟᱜ ᱠᱟᱛᱷᱟ ᱦᱚᱸᱠᱚ ᱢᱮᱱ ᱩᱛᱟᱹᱨ ᱠᱟᱣᱫᱮᱭᱟ, ᱡᱟᱦᱟᱸ ᱫᱚ ᱚᱱᱟ ᱵᱷᱤᱰᱤᱭᱳ ᱠᱚᱨᱮ ᱧᱮᱞᱚᱜᱚᱜ ᱠᱟᱱᱟ ᱥᱮ ᱵᱟᱝ ᱠᱚ ᱢᱮᱱ ᱟᱠᱟᱫᱼᱟ᱾ ᱚᱛᱷᱚᱪᱚ ᱚᱱᱟ ᱡᱟᱦᱟᱸ ᱫᱚ ᱚᱱᱟ ᱡᱟᱛᱨᱟ ᱦᱩᱭᱮᱱ ᱠᱷᱚᱴᱴᱟᱰᱤᱦᱤ ᱟᱛᱳ, ᱚᱱᱟ ᱟᱛᱳ ᱟᱨ ᱱᱩᱭ ᱨᱤᱯᱳᱨᱴᱟᱨᱟᱜ ᱟᱛᱳ ᱫᱚ ᱟᱹᱰᱤ ᱥᱟᱺᱜᱤᱧ ᱥᱟᱺᱜᱤᱧ ᱫᱚ ᱵᱟᱝ ᱠᱟᱱᱟ, ᱥᱩᱨ ᱥᱩᱨ ᱧᱚᱜ ᱜᱮᱭᱟ᱾ ᱢᱮᱱᱠᱷᱟᱱ ᱥᱟᱱᱟᱢ ᱦᱚᱲ ᱜᱮᱠᱚ ᱵᱟᱰᱟᱭᱮᱫ ᱠᱟᱱᱟ ᱠᱚ, ᱵᱩᱡᱷᱟᱹᱣᱮᱫ ᱠᱟᱱᱟ ᱠᱚ, ᱵᱮᱥ ᱵᱩᱡᱷᱟᱹᱣᱟᱱ ᱦᱚᱲ, ᱡᱮ ᱱᱩᱭ ᱨᱤᱯᱳᱨᱴᱟᱨ ᱫᱚ ᱵᱷᱟᱜᱮ ᱜᱮᱭ ᱠᱟᱹᱢᱤᱭᱮᱫ ᱠᱟᱱᱟ᱾ ᱟᱨ ᱤᱧ ᱦᱚᱸᱧ ᱥᱟᱨᱦᱟᱣᱮ ᱠᱟᱱᱟ ᱡᱮ ᱵᱷᱟᱜᱮ ᱠᱟᱹᱢᱤᱭᱮᱫ ᱠᱟᱱ ᱛᱟᱦᱮᱱᱟ᱾ ᱡᱟᱭᱦᱳᱠ, ᱛᱟᱦᱚᱞᱮ ᱩᱱᱤ ᱚᱸᱰᱮ ᱠᱷᱚᱱ ᱠᱩᱞᱤ ᱵᱟᱲᱟ ᱠᱟᱛᱮ ᱡᱚᱠᱷᱚᱱᱮ, ᱩᱱᱠᱩ ᱦᱚᱲ ᱠᱚ ᱡᱟᱣᱨᱟᱭᱮᱱᱟ, ᱡᱚᱠᱷᱚᱱ ᱩᱱᱤ ᱨᱤᱯᱳᱨᱴᱟᱨ ᱮ ᱟᱡ ᱢᱚᱛᱚᱡ ᱮᱱᱟ, ᱟᱨ ᱟᱡ ᱢᱚᱛᱚᱡ ᱮᱱ ᱠᱷᱟᱡ ᱩᱱᱤ ᱵᱟᱹᱭ ᱵᱟᱹᱭᱛᱮ ᱰᱷᱮᱠᱟ ᱰᱷᱩᱠᱩ ᱛᱮ, ᱰᱷᱮᱠᱟ ᱰᱷᱩᱠᱩ ᱛᱮ ᱟᱠᱚᱣᱟᱜ ᱡᱟᱦᱟᱸ ᱚᱱᱟ ᱡᱟᱛᱨᱟ ᱵᱟᱞᱟᱣᱟᱜ ᱡᱟᱦᱟᱸ ᱵᱟᱥ ᱢᱮᱱᱟᱜ ᱟᱠᱟᱫ, ᱚᱱᱟ ᱵᱟᱥ ᱠᱷᱚᱡ ᱠᱚ ᱥᱟᱺᱜᱤᱧ ᱧᱚᱜ ᱠᱚ ᱟᱹᱜᱩ ᱧᱚᱜ ᱠᱮᱫᱮᱭᱟ᱾ ᱟᱹᱜᱩ ᱠᱮᱫᱮ ᱠᱷᱟᱱ ᱠᱚ, ᱱᱟᱛᱮ ᱩᱱᱤ ᱦᱤᱨᱳ ᱞᱮᱠᱟᱱ ᱞᱚᱢᱵᱟ ᱪᱟᱣᱲᱟ, ᱡᱟᱦᱟᱸ ᱫᱚ ᱦᱮᱸᱫᱮ ᱪᱚᱥᱢᱟ, ᱡᱮᱞᱮᱧ ᱡᱮᱞᱮᱧ ᱩᱵ ᱛᱟᱭ, ᱩᱱᱤ ᱞᱤᱴᱟᱹ ᱜᱚᱸᱥᱟᱭ ᱚᱯᱮᱨᱟ ᱨᱮᱱ ᱦᱤᱨᱳ ᱜᱮ ᱯᱟᱥᱮᱡ ᱮ ᱯᱟᱴ ᱠᱟᱜᱼᱟ ᱥᱮ ᱵᱟᱝ ᱢᱮᱱᱮᱡᱟᱨ ᱠᱟᱱᱟ, ᱡᱟᱦᱟᱸᱭ ᱠᱟᱱ, ᱢᱮᱱᱠᱷᱟᱱ ᱩᱱᱤ ᱫᱚ ᱩᱱᱤ ᱠᱟᱱ ᱜᱮᱭᱟᱭ ᱞᱤᱰᱟᱨ ᱫᱚ ᱱᱚᱣᱟ ᱨᱮᱱ᱾ ᱛᱚ ᱩᱱᱤ ᱫᱚ ᱟᱡ ᱥᱟᱦᱟᱭᱮᱱᱟᱭ, ᱚᱪᱚᱜ ᱮᱱᱟᱭ᱾ ᱚᱪᱚᱜ ᱮᱱ ᱠᱷᱟᱱ ᱜᱮ ᱠᱟᱹᱡ ᱥᱮᱠᱮᱱᱰ ᱠᱷᱟᱡ ᱜᱮ ᱩᱱᱤ ᱞᱤᱴᱟᱹ ᱜᱚᱸᱥᱟᱭ ᱨᱮᱱ ᱚᱯᱮᱨᱟ ᱨᱮᱱ ᱡᱟᱦᱟᱸᱭ ᱩᱱᱠᱩ ᱩᱱᱠᱩ ᱡᱟᱦᱟᱸᱭ ᱫᱚᱠᱚ ᱫᱚᱱ ᱠᱚᱪᱩᱲ ᱵᱟᱞᱟ, ᱩᱱᱠᱩ ᱠᱚ ᱡᱮ ᱰᱟᱱᱥ ᱮᱫ ᱠᱟᱱ ᱠᱚ, ᱰᱟᱱᱥ ᱵᱟᱞᱟ ᱠᱚ ᱥᱮ ᱟᱨᱦᱚᱸ ᱢᱟᱠᱚ ᱟᱨᱴᱤᱥᱴ ᱠᱚ ᱛᱟᱦᱮᱱ ᱜᱮᱭᱟ, ᱩᱱᱠᱩ ᱠᱚᱲᱟ ᱠᱚ ᱠᱩᱲᱤ ᱠᱚ, ᱩᱱᱠᱩ ᱪᱮᱫ ᱠᱚ ᱵᱮᱱᱟᱣ ᱠᱟᱫᱟ? ᱩᱱᱠᱩ ᱱᱚᱣᱟ ᱡᱟᱛᱨᱟ ᱨᱮ ᱥᱚᱸᱜᱮ ᱛᱤᱱᱟᱹᱜ ᱜᱟᱱ ᱞᱟᱭᱤᱯᱷ ᱛᱮᱭᱟᱨᱚᱜ ᱠᱟᱱ ᱛᱟᱠᱚᱣᱟ? ᱥᱟᱹᱨᱤ ᱠᱟᱛᱷᱟ ᱢᱮᱱ ᱞᱮᱠᱷᱟᱱ ᱱᱩᱠᱩ ᱚᱱᱟ ᱡᱟᱛᱨᱟ ᱨᱮ ᱡᱟᱦᱟᱸ ᱯᱮ ᱧᱮᱞᱮᱫ ᱠᱚ, ᱰᱟᱱᱥ ᱮᱫ ᱠᱟᱱ ᱠᱚ, ᱮᱱᱮᱡ ᱮᱫ ᱠᱟᱱ ᱠᱚ, ᱦᱩᱲᱩ ᱨᱚᱦᱚᱭ ᱪᱷᱟᱲᱟ ᱥᱮ ᱠᱷᱟᱫᱟᱱ ᱨᱮ ᱩᱱᱤ ᱢᱮᱱᱮᱡᱟᱨ, ᱢᱟᱱᱮ ᱴᱷᱤᱠᱟᱹᱫᱟᱨᱟᱜ ᱮᱜᱮᱨ ᱠᱚᱪᱞᱚᱱ ᱠᱟᱛᱮ ᱠᱟᱹᱢᱦᱟᱹᱭ ᱦᱚᱲ ᱠᱟᱱᱟ ᱠᱚ᱾ ᱟᱯᱮ ᱡᱟᱦᱟᱸ ᱠᱚ ᱱᱩᱠᱩ ᱡᱟᱛᱨᱟ ᱨᱮᱯᱮ ᱧᱮᱞᱮᱫ ᱠᱚᱣᱟ, ᱟᱹᱰᱤ ᱢᱟᱨᱟᱝ ᱢᱟᱨᱟᱝ ᱦᱚᱲ ᱠᱟᱱᱟ ᱠᱚ, ᱟᱹᱰᱤ ᱵᱷᱩᱞ ᱯᱮ ᱧᱮᱞᱮᱫ ᱠᱚᱣᱟ᱾ ᱱᱩᱠᱩ ᱢᱤᱫᱴᱮᱱ ᱡᱚᱱ ᱠᱟᱹᱢᱤ ᱦᱚᱲ ᱠᱟᱱᱟ ᱠᱚ, ᱟᱨ ᱛᱮᱦᱮᱧ ᱱᱚᱣᱟ ᱡᱚᱱ ᱠᱟᱹᱢᱤ ᱨᱮᱭᱟᱜ ᱟᱨ ᱢᱩᱨᱠᱷᱚᱛᱟ ᱨᱮᱭᱟᱜ ᱯᱨᱚᱢᱟᱱ ᱠᱚ ᱩᱫᱩᱜ ᱠᱮᱫᱟ ᱠᱚ ᱡᱟᱛᱨᱟ ᱴᱟᱺᱰᱤ ᱨᱮ ᱦᱮᱡ ᱠᱟᱛᱮ, ᱠᱷᱚᱴᱟᱰᱤᱦᱤ, ᱡᱟᱢᱩᱲᱤᱭᱟ ᱟᱨ ᱛᱷᱟᱱᱟ ᱯᱟᱱᱰᱮᱥᱣᱚᱨ, ᱯᱚᱪᱷᱤᱢ ᱵᱚᱨᱫᱷᱚᱢᱟᱱ ᱨᱮ ᱦᱮᱡ ᱠᱟᱛᱮ᱾ ᱟᱨ ᱱᱚᱣᱟ ᱨᱮ ᱞᱤᱴᱟᱹ ᱜᱚᱸᱥᱟᱭ ᱚᱯᱮᱨᱟ ᱨᱮᱱ ᱩᱱᱤ ᱢᱮᱱᱮᱡᱟᱨ ᱥᱮ ᱢᱟᱹᱞᱤᱠ, ᱡᱟᱦᱟᱸᱭ ᱫᱚ ᱩᱱᱤ ᱦᱮᱸᱫᱮ ᱞᱚᱢᱵᱟ ᱪᱚᱣᱲᱟ ᱦᱮᱸᱫᱮ ᱪᱚᱥᱢᱟ ᱡᱤᱞᱤᱧ ᱡᱤᱞᱤᱧ ᱩᱵ, ᱩᱱᱤᱭᱟᱜ ᱠᱷᱟᱹᱛᱤᱨ ᱛᱮᱠᱚ ᱱᱩᱠᱩᱣᱟᱜ ᱢᱩᱨᱠᱷᱚᱛᱟ ᱠᱚ ᱩᱫᱩᱜ ᱠᱮᱫᱟ᱾ ᱠᱟᱨᱚᱱ ᱩᱱᱤ ᱡᱚᱠᱷᱚᱱ ᱟᱡ ᱥᱟᱦᱟᱭᱮᱱᱟ, ᱚᱪᱚᱜ ᱮᱱᱟᱭ, ᱜᱟᱹᱰᱤ ᱨᱮ ᱫᱮᱡ ᱮᱱᱟ ᱥᱮ ᱵᱟᱝ, ᱚᱱᱛᱮ ᱨᱮ ᱥᱮᱱ ᱠᱟᱛᱮ ᱩᱱᱠᱩ ᱠᱚᱲᱟ ᱠᱚ ᱯᱤᱱᱠᱟᱹᱣ ᱠᱮᱫ ᱠᱚᱣᱟ ᱡᱮ ᱟᱯᱮ ᱱᱩᱭ ᱢᱮᱱᱮᱡᱟᱨ ᱫᱚ, ᱱᱩᱭ, ᱥᱚᱨᱤ, ᱱᱩᱭ ᱨᱤᱯᱳᱨᱴᱟᱨ ᱫᱚ ᱥᱟᱵᱮ ᱯᱮ, ᱮᱥᱮᱫᱮ ᱯᱮ ᱟᱨ ᱫᱷᱟᱢᱠᱟᱣ ᱯᱮ ᱱᱚᱝᱠᱟ᱾ ᱛᱚ ᱱᱩᱠᱩ ᱡᱟᱛᱨᱟ ᱵᱟᱞᱟ, ᱚᱸᱰᱮᱱ ᱠᱚ ᱥᱛᱷᱟᱱᱤᱭᱚ ᱦᱚᱲ ᱦᱚᱸ ᱩᱱᱟᱹᱜ ᱜᱟᱱ ᱫᱚ ᱵᱟᱝ ᱠᱚ ᱦᱮᱡᱼᱟ, ᱵᱩᱡᱷᱟᱹᱣ ᱯᱮ ᱱᱟᱦᱟᱜ᱾ ᱱᱩᱠᱩ ᱩᱲᱤᱥᱥᱟ ᱠᱷᱚᱱ ᱠᱚ ᱦᱮᱡ ᱟᱠᱟᱱᱟ, ᱡᱟᱛᱨᱟ ᱞᱟᱹᱜᱤᱫ ᱠᱚ ᱦᱮᱡ ᱟᱠᱟᱱᱟ, ᱦᱚᱲ ᱠᱚ ᱮᱱᱴᱟᱨᱴᱮᱱᱢᱮᱱᱴ ᱞᱟᱹᱜᱤᱫ ᱠᱚ ᱦᱮᱡ ᱟᱠᱟᱱᱟ, ᱨᱟᱹᱥᱠᱟᱹ ᱮᱢᱟ ᱠᱚ ᱞᱟᱹᱜᱤᱫ ᱠᱚ ᱦᱮᱡ ᱟᱠᱟᱱᱟ᱾ ᱢᱮᱱᱠᱷᱟᱱ ᱛᱮᱦᱮᱧ ᱱᱚᱣᱟ ᱯᱚᱪᱷᱤᱢ ᱵᱚᱨᱫᱷᱚᱢᱟᱱ ᱨᱮᱱ ᱜᱮ ᱢᱤᱫᱴᱮᱱ ᱫᱟ ᱦᱩᱞ ᱱᱤᱭᱩᱡᱽ ᱨᱮᱱ ᱨᱤᱯᱳᱨᱴᱟᱨ ᱜᱮᱠᱚ ᱫᱟᱞᱮ ᱞᱟᱹᱜᱤᱫ, ᱜᱚᱡᱮ ᱞᱟᱹᱜᱤᱫ, ᱟᱨᱦᱚᱸ ᱵᱮᱵᱟᱹᱲᱤᱡ ᱵᱟᱹᱲᱤᱡ ᱠᱟᱛᱷᱟ ᱠᱚ ᱤᱭᱩᱡᱽ ᱟᱠᱟᱫᱼᱟ ᱠᱚ, ᱵᱮᱵᱚᱦᱟᱨ ᱟᱠᱟᱫᱼᱟ ᱠᱚ᱾ ᱛᱟᱦᱚᱞᱮ ᱪᱮᱫ ᱞᱤᱴᱟᱹ ᱜᱚᱸᱥᱟᱭ ᱚᱯᱮᱨᱟ ᱨᱮ ᱡᱟᱦᱟᱸᱭ ᱴᱤᱢ ᱱᱤᱭᱮ ᱫᱟᱬᱟᱱ ᱠᱟᱱᱟ, ᱱᱩᱠᱩ ᱫᱚ ᱪᱮᱫ ᱡᱚᱛᱚ ᱜᱮ ᱮᱠᱷᱮᱱ ᱠᱨᱤᱢᱤᱱᱟᱞ ᱠᱟᱱᱟ ᱠᱚ ᱥᱮ ᱠᱨᱟᱭᱤᱢ ᱠᱟᱱᱟ ᱠᱚ? ᱥᱟᱱᱛᱟᱲ ᱥᱚᱢᱟᱡᱽ ᱨᱮ ᱡᱩᱫᱤ ᱡᱟᱛᱨᱟ ᱜᱮ ᱫᱟᱨᱟᱭ ᱛᱮ ᱡᱩᱫᱤ ᱟᱯᱮ ᱩᱱᱟᱹᱜ ᱯᱮ, ᱢᱟᱱᱮ, ᱥᱚᱢᱟᱡᱽ ᱥᱚᱝᱥᱠᱨᱤᱛᱤ ᱯᱮ ᱵᱟᱧᱪᱟᱣ ᱫᱚᱦᱚ ᱫᱟᱲᱮᱭᱟᱜᱼᱟ, ᱮᱱᱠᱷᱟᱱ ᱟᱯᱮ ᱢᱤᱫᱴᱮᱱ ᱨᱤᱯᱳᱨᱴᱟᱨᱟᱜ ᱠᱟᱛᱷᱟ ᱪᱮᱫᱟᱜ ᱵᱟᱯᱮ ᱥᱟᱦᱟᱣ ᱫᱟᱲᱮᱭᱟᱫᱟ? ᱟᱨ ᱪᱮᱫᱟᱜ ᱟᱯᱮ ᱩᱱᱤ ᱚᱱᱠᱟ ᱜᱚᱡ ᱜᱚᱯᱚᱡᱤ ᱨᱮᱭᱟᱜ ᱠᱟᱛᱷᱟ ᱯᱮ ᱪᱟᱞᱟᱣ ᱠᱟᱱᱟ? ᱡᱟᱛᱨᱟ ᱴᱟᱺᱰᱤ ᱨᱮ ᱟᱹᱰᱤ ᱜᱟᱱ ᱡᱟᱭᱜᱟ ᱨᱮ ᱠᱩᱲᱤ ᱜᱤᱫᱽᱨᱟᱹ ᱠᱚ ᱨᱮᱯ ᱜᱚᱡ ᱟᱠᱟᱫ ᱠᱚᱣᱟ, ᱟᱨ ᱟᱹᱰᱤ ᱜᱟᱱ ᱠᱚᱲᱟ ᱦᱚᱸᱠᱚ ᱠᱩᱴᱟᱹᱢ ᱜᱚᱡ ᱟᱠᱟᱫ ᱠᱚᱣᱟ᱾ ᱚᱠᱟ ᱡᱟᱭᱜᱟ ᱨᱮᱫᱚ ᱮᱴᱟᱜ ᱪᱷᱟᱹᱛᱤᱠ ᱠᱚᱠᱚ ᱠᱩᱴᱟᱹᱢ ᱜᱚᱡ ᱦᱚᱪᱚ ᱟᱠᱟᱱᱟ ᱡᱟᱛᱨᱟ ᱴᱟᱺᱰᱤ ᱨᱮ, ᱟᱨ ᱮᱴᱟᱜ ᱠᱚ ᱡᱟᱭᱜᱟ ᱨᱮᱫᱚ ᱡᱟᱛᱨᱟ ᱥᱟᱱᱛᱟᱲ ᱠᱚᱜᱮ ᱠᱚ ᱠᱩᱴᱟᱹᱢ ᱜᱚᱡ ᱦᱚᱪᱚ ᱟᱠᱟᱱᱟ᱾ ᱡᱟᱦᱟᱸ ᱡᱟᱭᱜᱟ ᱨᱮ ᱠᱩᱲᱤ ᱠᱚᱠᱚ ᱨᱮᱯ ᱦᱚᱪᱚ ᱟᱠᱟᱱᱟ ᱟᱨ ᱠᱚ ᱯᱟᱹᱥᱤ ᱜᱚᱡ ᱦᱚᱪᱚ ᱟᱠᱟᱱᱟ, ᱟᱨ ᱠᱚ ᱞᱤᱸᱵᱟᱹᱫ ᱜᱚᱡ ᱦᱚᱪᱚ ᱟᱠᱟᱱᱟ ᱡᱟᱛᱨᱟ ᱠᱷᱟᱹᱛᱤᱨ ᱛᱮ, ᱚᱱᱟ ᱠᱚ ᱡᱟᱭᱜᱟ ᱨᱮᱫᱚ ᱥᱟᱱᱛᱟᱲ ᱠᱩᱲᱤ ᱜᱮᱠᱚ ᱨᱮᱯ ᱦᱚᱪᱚ ᱟᱠᱟᱱᱟ ᱟᱨ ᱠᱚ ᱜᱚᱡ ᱦᱚᱪᱚ ᱟᱠᱟᱱᱟ᱾ ᱛᱟᱦᱚᱞᱮ ᱪᱮᱫ ᱱᱚᱣᱟ ᱡᱟᱛᱨᱟ ᱚᱯᱮᱨᱟ ᱠᱚ ᱠᱷᱟᱹᱛᱤᱨ ᱛᱮᱜᱮ ᱦᱩᱭᱩᱜᱚᱜ ᱠᱟᱱᱟ? ᱡᱟᱛᱨᱟ ᱡᱩᱫᱤ ᱵᱟᱝ ᱛᱟᱦᱮᱸ ᱠᱚᱜᱼᱟ, ᱛᱟᱦᱚᱞᱮ ᱚᱱᱟ ᱠᱚ ᱡᱟᱭᱜᱟ ᱨᱮ ᱩᱱᱠᱩ ᱠᱩᱲᱤ ᱜᱤᱫᱽᱨᱟᱹ ᱨᱮᱯ ᱵᱟᱝ ᱠᱚ ᱨᱮᱯ ᱠᱚᱜᱼᱟ ᱟᱨ ᱵᱟᱝ ᱠᱚ ᱜᱚᱡ ᱠᱚᱜᱼᱟ᱾ ᱟᱨ ᱡᱟᱦᱟᱸ ᱠᱚ ᱡᱟᱭᱜᱟ ᱨᱮ ᱥᱟᱱᱛᱟᱲ ᱠᱚ ᱠᱩᱴᱟᱹᱢ ᱜᱚᱡ ᱦᱚᱪᱚ ᱠᱟᱱᱟ, ᱚᱱᱟ ᱠᱚ ᱡᱟᱭᱜᱟ ᱨᱮᱦᱚᱸ ᱵᱟᱝ ᱠᱚ ᱜᱚᱡ ᱦᱚᱪᱚ ᱠᱚᱜᱼᱟ᱾ ᱛᱚ ᱱᱚᱜᱼᱚᱭ ᱱᱩᱠᱩ ᱡᱟᱛᱨᱟ ᱚᱯᱮᱨᱟ ᱣᱟᱞᱟ ᱡᱮ ᱥᱟᱱᱛᱟᱲ ᱨᱮ ᱢᱤᱫᱴᱮᱱ ᱠᱤᱪᱟᱹᱲ ᱥᱮ ᱵᱟᱝ ᱡᱤᱵᱟᱱᱩ ᱥᱮ ᱵᱟᱝ ᱛᱤᱡᱩ, ᱢᱟᱱᱮ ᱛᱤᱡᱩ ᱫᱚ ᱥᱮᱭᱟ ᱡᱤᱞ ᱠᱚᱨᱮ ᱠᱷᱚᱱ ᱜᱮ ᱛᱤᱡᱩ ᱠᱚ ᱛᱮᱭᱟᱨᱚᱜᱼᱟ ᱠᱚ᱾ ᱛᱚ ᱚᱱᱟ ᱠᱚ ᱛᱮᱭᱟᱨ ᱨᱮᱱ ᱢᱮᱱ ᱢᱟᱹᱞᱤᱠ ᱫᱚᱠᱚ ᱦᱩᱭᱩᱜ ᱠᱟᱱᱟ ᱱᱩᱠᱩ ᱞᱤᱴᱟᱹ ᱜᱚᱸᱥᱟᱭ ᱚᱯᱮᱨᱟ ᱞᱮᱠᱟᱱ ᱠᱚᱨᱮᱱ ᱢᱟᱹᱞᱤᱠ ᱠᱚ, ᱢᱮᱱᱮᱡᱟᱨ ᱠᱚ ᱥᱮ ᱵᱟᱝ ᱟᱨᱴᱤᱥᱴ ᱠᱚ᱾ ᱛᱚ ᱱᱩᱠᱩ ᱞᱤᱴᱟᱹ ᱜᱚᱸᱥᱟᱭ ᱚᱯᱮᱨᱟ ᱨᱮ ᱡᱟᱦᱟᱸᱭ ᱜᱮ ᱢᱮᱱᱟᱜ ᱟᱠᱟᱫ ᱠᱚ, ᱡᱚᱛᱚ ᱦᱚᱲ ᱜᱮ ᱵᱮᱥ ᱵᱩᱡᱷᱟᱹᱣᱟᱱ ᱟᱨ ᱵᱮᱥ ᱱᱚᱞᱮᱡᱟᱱ ᱦᱚᱲ ᱫᱚ ᱵᱟᱹᱱᱩᱜ ᱟᱠᱟᱫ ᱠᱚᱣᱟ᱾ ᱚᱱᱟ ᱨᱮᱭᱟᱜ ᱯᱨᱚᱢᱟᱱ ᱟᱠᱚ ᱛᱮᱜᱮ ᱠᱚ ᱮᱢ ᱠᱮᱫᱟ᱾ ᱛᱤᱦᱤᱧ ᱱᱩᱠᱩ ᱞᱤᱴᱟᱹ ᱜᱚᱸᱥᱟᱭ ᱚᱯᱮᱨᱟ ᱠᱷᱟᱹᱛᱤᱨ ᱛᱮ ᱵᱟᱹᱠᱤ ᱡᱟᱦᱟᱸᱭ ᱚᱯᱮᱨᱟ ᱢᱮᱱᱟᱜ ᱟᱠᱟᱫ ᱠᱚᱣᱟ, ᱡᱟᱛᱨᱟ ᱢᱟᱹᱞᱤᱠ ᱢᱮᱱᱮᱡᱟᱨ ᱠᱚ ᱢᱮᱱᱟᱜ ᱟᱠᱟᱫ ᱠᱚᱣᱟ, ᱥᱮ ᱵᱟᱝ ᱟᱵᱚᱨᱮᱱ ᱡᱟᱦᱟᱸ ᱫᱚ ᱟᱨᱴᱤᱥᱴ ᱦᱤᱨᱳ ᱦᱤᱨᱳᱭᱤᱱ ᱠᱚ ᱢᱮᱱᱟᱜ ᱟᱠᱟᱫ ᱠᱚᱣᱟ, ᱡᱟᱛᱨᱟ ᱠᱚᱨᱮ ᱠᱚ ᱪᱟᱞᱟᱣ ᱵᱟᱲᱟᱜ ᱠᱟᱱᱟ, ᱛᱤᱦᱤᱧ ᱩᱱᱠᱩ ᱠᱚᱣᱟᱜ ᱦᱚᱸ ᱚᱥᱩᱵᱤᱫᱷᱟ ᱦᱩᱭ ᱫᱟᱲᱮᱭᱟᱜᱼᱟ᱾ ᱠᱟᱨᱚᱱ ᱛᱤᱦᱤᱧ ᱱᱚᱰᱮ ᱫᱚ ᱩᱱᱠᱩ ᱠᱚᱢᱤᱴᱤ ᱠᱷᱟᱹᱛᱤᱨ ᱛᱮᱢᱟ ᱵᱷᱩᱞ ᱦᱮᱱᱟᱜ ᱛᱟᱠᱚ ᱜᱮᱭᱟ, ᱢᱮᱱᱮᱫ ᱠᱟᱹᱱᱟᱹᱧ, ᱢᱮᱱᱠᱷᱟᱱ ᱩᱱᱠᱩ ᱠᱷᱚᱱ ᱦᱚᱸ ᱰᱷᱮᱨ ᱠᱚ ᱵᱟᱹᱲᱤᱡ ᱟᱠᱟᱫᱼᱟ ᱛᱤᱦᱤᱧ ᱩᱱᱠᱩ ᱞᱤᱴᱟᱹ ᱜᱚᱸᱥᱟᱭ ᱚᱯᱮᱨᱟ ᱨᱮᱱ ᱠᱚᱲᱟ ᱜᱤᱫᱽᱨᱟᱹ ᱠᱚ, ᱠᱩᱲᱤ ᱜᱤᱫᱽᱨᱟᱹ ᱠᱚ, ᱡᱟᱦᱟᱸ ᱫᱚ ᱩᱱᱤ ᱨᱤᱯᱳᱨᱴᱟᱨᱟᱜ ᱡᱟᱦᱟᱸ ᱫᱚ ᱠᱮᱢᱮᱨᱟ ᱠᱚ ᱨᱮᱡᱮ ᱠᱟᱱᱟ ᱠᱚ᱾ ᱚᱱᱟ ᱦᱚᱸ ᱮᱱᱠᱟ ᱫᱚ ᱵᱟᱝ, ᱡᱚᱵᱚᱨ ᱡᱟᱹᱥᱛᱤ ᱠᱚ ᱨᱮᱡᱮ ᱠᱟᱱᱟ, ᱢᱟᱱᱮ ᱪᱷᱤᱱᱛᱟᱹᱭ ᱞᱮᱠᱟ ᱠᱚ ᱨᱮᱡᱮ ᱠᱟᱱᱟ᱾ ᱨᱮᱡ ᱢᱟᱱᱮ ᱜᱮ ᱪᱷᱤᱱᱛᱟᱹᱭ, ᱛᱚ ᱩᱱᱤ ᱫᱚᱠᱚ ᱪᱷᱤᱱᱛᱟᱹᱭ ᱠᱟᱱᱟ᱾ ᱛᱚ ᱱᱩᱠᱩ ᱫᱚ ᱢᱤᱫᱴᱮᱱ ᱪᱷᱤᱱᱛᱟᱹᱭ ᱨᱮᱭᱟᱜ ᱠᱟᱨᱚᱱ ᱦᱚᱸ ᱛᱟᱦᱮᱸ ᱠᱟᱱᱟ᱾ ᱟᱹᱰᱤᱜᱟᱱ ᱡᱟᱭᱜᱟ ᱨᱮ ᱦᱚᱭᱛᱳ ᱠᱚ ᱛᱟᱦᱮᱸ ᱞᱮᱱᱠᱷᱟᱱ ᱛᱤᱦᱤᱧ ᱩᱱᱠᱩ ᱡᱟᱦᱟᱸ ᱞᱤᱴᱟᱹ ᱜᱚᱸᱥᱟᱭ ᱚᱯᱮᱨᱟ ᱜᱟᱹᱰᱤ ᱱᱤᱭᱮ ᱦᱮᱡ ᱟᱠᱟᱱ ᱛᱟᱦᱮᱱᱟ, ᱚᱱᱟ ᱜᱟᱹᱰᱤ ᱦᱚᱸ ᱵᱟᱝ ᱠᱚ ᱨᱩᱣᱟᱹᱲ ᱫᱟᱲᱮ ᱠᱮᱭᱟ᱾ ᱢᱮᱱᱠᱷᱟᱱ ᱵᱷᱟᱜᱽᱭᱚ ᱢᱚᱡᱽ ᱛᱟᱦᱮᱸ ᱠᱟᱱ ᱛᱟᱠᱚ ᱠᱷᱟᱹᱛᱤᱨ ᱛᱮ ᱥᱮ ᱵᱟᱝ ᱚᱱᱠᱟᱱ ᱢᱤᱫᱴᱮᱱ ᱱᱚᱨᱢᱟᱞ ᱡᱟᱭᱜᱟ ᱥᱮ ᱵᱟᱝ ᱚᱱᱠᱟᱱ ᱢᱤᱫᱴᱮᱱ ᱚᱥᱟᱢᱟᱡᱤᱠ ᱡᱟᱭᱜᱟ ᱠᱷᱚᱱ ᱨᱮᱠᱚ ᱛᱟᱦᱮᱸ, ᱚᱥᱟᱢᱟᱡᱤᱠ ᱦᱚᱲ, ᱢᱟᱱᱮ ᱱᱩᱠᱩ ᱞᱤᱴᱟᱹ ᱜᱚᱸᱥᱟᱭ ᱚᱯᱮᱨᱟ ᱨᱮᱱ ᱚᱥᱟᱢᱟᱡᱤᱠ ᱠᱚᱲᱟ ᱠᱩᱲᱤ ᱠᱚ ᱥᱮ ᱚᱥᱟᱢᱟᱡᱤᱠ ᱠᱚ ᱛᱟᱦᱮᱸ ᱠᱟᱱᱟ ᱱᱩᱠᱩ, ᱟᱨ ᱩᱱᱠᱩ ᱚᱥᱟᱢᱟᱡᱤᱠ ᱡᱟᱭᱜᱟ ᱠᱷᱚᱱ ᱜᱮᱠᱚ ᱛᱟᱦᱮᱸ ᱠᱟᱱ ᱠᱷᱟᱹᱛᱤᱨ ᱛᱮ ᱩᱱᱠᱩ ᱠᱚ ᱪᱟᱞᱟᱣ ᱫᱟᱲᱮᱭᱟᱫᱟ᱾ ᱠᱤᱱᱛᱩ ᱢᱚᱡᱽ ᱡᱟᱭᱜᱟ ᱨᱮᱠᱚ ᱛᱟᱦᱮᱱ ᱠᱷᱟᱱ, ᱥᱤᱠᱠᱷᱤᱛᱚ ᱡᱟᱭᱜᱟ ᱨᱮᱠᱚ ᱛᱟᱦᱮᱱ ᱠᱷᱟᱱ, ᱚᱠᱟ ᱠᱚ ᱡᱟᱭᱜᱟ ᱨᱮ ᱱᱚᱞᱮᱡᱤᱵᱤᱭᱟᱱ ᱦᱚᱲ ᱠᱚ ᱢᱮᱱᱟᱜ ᱠᱟᱜ ᱠᱚᱣᱟ, ᱚᱱᱟ ᱠᱚ ᱡᱟᱭᱜᱟ ᱠᱚᱨᱮ ᱠᱚ ᱛᱟᱦᱮᱸ ᱠᱚᱜ ᱠᱷᱟᱡ, ᱱᱩᱠᱩ ᱞᱤᱴᱟᱹ ᱜᱚᱸᱥᱟᱭ ᱚᱯᱮᱨᱟ ᱨᱮᱱ ᱜᱟᱹᱰᱤ ᱢᱟ ᱵᱟᱝ ᱠᱚ ᱪᱟᱞᱟᱣ ᱠᱚᱜ ᱛᱟᱠᱚ, ᱱᱩᱠᱩ ᱡᱚᱛᱚ ᱦᱚᱲ ᱜᱮ ᱡᱮᱞ ᱠᱷᱟᱱᱟ ᱨᱮᱠᱚ ᱥᱟᱢᱵᱟᱣ ᱦᱟᱛᱟᱲ ᱠᱚᱣᱟ᱾ ᱱᱚᱣᱟ ᱫᱚ ᱟᱨ ᱵᱤᱪᱟᱹᱨ ᱧᱮᱞ ᱞᱮᱠᱷᱟᱱ ᱚᱱᱠᱟ ᱜᱮ ᱧᱮᱞ ᱠᱚᱜᱼᱟ ᱦᱩᱱᱟᱹᱝ᱾ ᱡᱟᱭᱦᱳᱠ, ᱠᱳᱱᱳ ᱠᱟᱨᱚᱱ ᱢᱮᱱᱟᱜᱼᱟ, ᱦᱚᱭᱛᱳ ᱱᱤᱭᱩᱡᱽ ᱵᱟᱞᱟ, ᱨᱤᱯᱳᱨᱴᱟᱨ ᱵᱟᱞᱟᱭ ᱫᱟᱭᱟ ᱜᱮᱭᱟ, ᱥᱟᱶᱛᱟ ᱫᱚᱨᱚᱫᱤᱭᱟᱹ ᱦᱚᱲ ᱠᱟᱱᱟᱭ, ᱵᱩᱡᱷᱟᱹᱣᱟᱱ ᱦᱚᱲ ᱠᱟᱱᱟᱭ, ᱚᱱᱟ ᱠᱷᱟᱹᱛᱤᱨ ᱛᱮ ᱟᱲᱟᱜ ᱠᱟᱜ ᱠᱚᱣᱟ᱾ ᱟᱨ ᱵᱟᱝᱠᱷᱟᱱ ᱫᱚ ᱚᱱᱟ ᱜᱟᱹᱰᱤ ᱥᱚᱢᱮᱛ ᱩᱱᱠᱩ ᱫᱚ ᱡᱮᱞ ᱠᱷᱟᱱᱟ ᱨᱮᱜᱮ ᱛᱟᱦᱮᱸ ᱦᱩᱭ ᱠᱚᱜ ᱛᱟᱠᱚᱣᱟ᱾ ᱠᱟᱨᱚᱱ ᱢᱤᱫᱴᱮᱱ ᱨᱤᱯᱳᱨᱴᱟᱨᱟᱜ, ᱩᱱᱤ ᱚᱛᱷᱚᱨᱟᱭᱤᱡᱽ ᱠᱟᱱᱟᱭ ᱟᱨ ᱵᱟᱝ ᱚᱛᱷᱚᱨᱟᱭᱤᱡᱽ ᱠᱟᱱᱟᱭ, ᱩᱱᱤᱭᱟᱜ ᱠᱮᱢᱨᱟ ᱨᱮᱡ ᱢᱟᱱᱮ ᱫᱚ ᱢᱤᱫᱴᱮᱱ ᱠᱨᱟᱭᱤᱢ ᱠᱟᱱ ᱜᱮᱭᱟ, ᱛᱟᱢ ᱜᱮᱭᱟ᱾ ᱟᱢ ᱦᱚᱸ ᱢᱤᱫᱴᱮᱱ ᱟᱱᱚᱛᱷᱚᱨᱟᱭᱤᱡᱽ ᱠᱟᱱᱟᱢ, ᱟᱢ ᱦᱚᱸ ᱚᱛᱷᱚᱨᱟᱭᱤᱡᱽ ᱫᱚᱢ ᱵᱟᱝ ᱠᱟᱱᱟ, ᱟᱨ ᱯᱟᱨᱢᱤᱴ ᱵᱟᱞᱟ ᱦᱚᱲ ᱦᱚᱸᱢ ᱵᱟᱝ ᱠᱟᱱᱟᱢ᱾ ᱟᱨ ᱱᱩᱭ ᱱᱤᱭᱩᱡᱽ ᱵᱟᱞᱟ ᱫᱚ ᱢᱤᱫ ᱨᱚᱠᱚᱢ ᱯᱟᱨᱢᱤᱴ ᱠᱟᱱ ᱜᱮᱭᱟᱭ᱾ ᱟᱨ ᱱᱚᱣᱟ ᱯᱟᱨᱢᱤᱴ ᱛᱮ ᱠᱷᱟᱹᱞᱤ ᱱᱩᱭ ᱫᱟ ᱦᱩᱞ ᱱᱤᱭᱩᱡᱽ ᱫᱚ ᱵᱟᱭ ᱪᱟᱞᱟᱣᱮᱫ ᱠᱟᱱᱟ, ᱯᱩᱨᱟᱹ ᱵᱤᱥᱥᱚ ᱨᱮᱠᱚ ᱪᱟᱞᱟᱣᱮᱫ ᱠᱟᱱᱟ᱾ ᱟᱨ ᱱᱤᱭᱩᱡᱽ ᱜᱮ ᱮᱠᱢᱟᱛᱨᱚ ᱥᱟᱶᱛᱟ ᱥᱚᱢᱟᱡᱽ ᱫᱚᱭ ᱞᱟᱦᱟ ᱫᱟᱲᱮᱭᱟᱜᱼᱟᱭ᱾ ᱠᱟᱨᱚᱱ ᱱᱤᱭᱩᱡᱟᱜ ᱠᱟᱹᱢᱤ ᱠᱟᱱᱟ ᱡᱮ ᱵᱮᱥ ᱟᱨ ᱵᱟᱹᱲᱤᱡ ᱥᱚᱫᱚᱨ ᱨᱮᱭᱟᱜ ᱟᱨ ᱵᱮᱥ ᱟᱨ ᱵᱟᱹᱲᱤᱡ ᱛᱩᱞᱟᱹ ᱡᱚᱠᱷᱟᱭ ᱨᱮᱭᱟᱜ᱾ ᱟᱨ ᱛᱤᱦᱤᱧ ᱡᱩᱫᱤ ᱟᱵᱚᱨᱮᱱ ᱱᱤᱭᱩᱡᱽ ᱵᱟᱞᱟ ᱜᱮ ᱵᱮᱥ ᱟᱨ ᱵᱟᱹᱲᱤᱡ ᱵᱟᱠᱚ ᱛᱩᱞᱟᱹ ᱡᱚᱠᱷᱟᱭᱟ ᱟᱨ ᱵᱟᱹᱲᱤᱡᱟᱜ ᱡᱤᱱᱤᱥ ᱵᱟᱠᱚ ᱥᱚᱫᱚᱨᱟ, ᱛᱟᱦᱚᱞᱮ ᱠᱷᱟᱱ ᱵᱟᱹᱲᱤᱡᱟᱜ ᱡᱤᱱᱤᱥ ᱪᱤᱠᱟᱹᱛᱮ ᱥᱩᱫᱷᱟᱹᱨᱚᱜᱼᱟ? ᱟᱨ ᱵᱟᱹᱲᱤᱡᱟᱜ ᱡᱤᱱᱤᱥ ᱵᱟᱝ ᱥᱩᱫᱷᱟᱹᱨ ᱞᱮᱱᱠᱷᱟᱱ ᱟᱵᱚᱣᱟᱜ ᱥᱚᱢᱟᱡᱽ ᱥᱟᱶᱛᱟ ᱪᱤᱠᱟᱹᱛᱮ ᱞᱟᱦᱟᱜᱼᱟ? ᱟᱨ ᱚᱱᱟ ᱠᱷᱟᱹᱛᱤᱨ ᱛᱮᱜᱮ ᱱᱤᱭᱩᱡᱽ ᱨᱮᱭᱟᱜ ᱟᱨᱦᱚᱸ ᱞᱟᱹᱠᱛᱤ ᱢᱮᱱᱟᱜᱼᱟ᱾ ᱟᱨ ᱱᱚᱝᱠᱟ ᱫᱟ ᱦᱩᱞ ᱱᱤᱭᱩᱡᱽ ᱵᱟᱞᱟ ᱞᱮᱠᱟ ᱱᱤᱭᱩᱡᱽ ᱮᱝᱠᱟᱨ ᱠᱚ ᱥᱮ ᱵᱟᱝ ᱱᱤᱭᱩᱡᱽ ᱨᱤᱯᱳᱨᱴᱟᱨ ᱠᱚ ᱟᱹᱰᱤ ᱟᱸᱴ ᱡᱚᱛᱷᱟᱛ ᱞᱟᱹᱠᱛᱤ ᱢᱮᱱᱟᱜ ᱟᱠᱟᱫᱟ ᱱᱤᱭᱟᱹ ᱥᱟᱶᱛᱟ ᱥᱚᱢᱟᱡᱽ ᱨᱮᱭᱟᱜ ᱵᱟᱹᱲᱤᱡ ᱡᱤᱱᱤᱥ ᱩᱫᱩᱜ ᱞᱟᱹᱜᱤᱫ᱾ ᱩᱱᱤᱭᱟᱜ ᱡᱟᱦᱟᱸ ᱪᱮᱱᱮᱞ ᱢᱮᱱᱟᱜ ᱟᱠᱟᱫ, ᱚᱱᱟ ᱪᱮᱱᱮᱞ ᱨᱮ ᱡᱟᱦᱟᱸ ᱩᱱᱤᱭᱟᱜ ᱚᱨᱤᱡᱤᱱᱟᱞ ᱵᱷᱤᱰᱤᱭᱳ ᱢᱮᱱᱟᱜ ᱟᱠᱟᱫ, ᱚᱱᱟ ᱰᱷᱮᱨ ᱠᱷᱚᱱ ᱰᱷᱮᱨ ᱥᱮᱭᱟᱨ ᱛᱟᱵᱚ ᱯᱮ, ᱧᱮᱞ ᱛᱟᱵᱚ ᱯᱮ᱾ ᱟᱨ ᱚᱯᱮᱨᱟ ᱠᱚᱣᱟᱜ ᱡᱟᱦᱟᱸ ᱫᱚ ᱜᱟᱫᱫᱟᱨᱤ, ᱱᱩᱠᱩ ᱞᱤᱴᱟᱹ ᱜᱚᱸᱥᱟᱭ ᱚᱯᱮᱨᱟ ᱡᱟᱦᱟᱸ ᱜᱟᱫᱫᱟᱨᱤ, ᱚᱱᱟ ᱜᱟᱫᱫᱟᱨᱤ ᱥᱚᱫᱚᱨ ᱛᱟᱵᱚ ᱯᱮ, ᱛᱟᱠᱤ ᱱᱤᱭᱟᱹ ᱛᱟᱭᱚᱢ ᱱᱩᱠᱩ ᱞᱤᱴᱟᱹ ᱜᱚᱸᱥᱟᱭ ᱚᱯᱮᱨᱟ ᱚᱠᱟ ᱡᱟᱭᱜᱟ ᱨᱮᱦᱚᱸ ᱟᱨ ᱵᱟᱠᱚ ᱪᱟᱞᱟᱣ ᱫᱟᱲᱮᱭᱟᱜ ᱢᱟ᱾ ᱟᱨ ᱡᱟᱦᱟᱸ ᱱᱩᱜᱼᱩᱭ 6 ᱯᱷᱩᱴ ᱡᱟᱦᱟᱸ ᱫᱚ ᱱᱩᱭ ᱞᱤᱴᱟᱹ ᱜᱚᱸᱥᱟᱭ ᱚᱯᱮᱨᱟ ᱨᱮᱱ ᱦᱤᱨᱳ ᱥᱮ ᱵᱟᱝ ᱢᱮᱱᱮᱡᱟᱨ ᱥᱮ ᱵᱟᱝ ᱢᱟᱹᱞᱤᱠ ᱵᱚᱱ ᱢᱮᱛᱟᱭ ᱠᱟᱱᱟ, ᱩᱱᱤ ᱡᱟᱦᱟᱸ ᱵᱚᱱ ᱧᱮᱞᱮ ᱠᱟᱫᱮ ᱵᱷᱤᱰᱤᱭᱳ ᱨᱮ, ᱫᱟ ᱦᱩᱞ ᱱᱤᱭᱩᱡᱽ ᱵᱷᱤᱰᱤᱭᱳ ᱨᱮ ᱱᱩᱠᱤᱱ ᱨᱤᱯᱳᱨᱴᱟᱨ ᱚᱠᱛᱮ ᱡᱟᱦᱟᱸ ᱠᱤᱱ ᱱᱤᱭᱩᱡᱽ ᱠᱟᱫᱮ, ᱠᱚᱵᱷᱟᱨ ᱠᱟᱫᱮ ᱠᱤᱱ, ᱩᱱᱤ ᱡᱟᱦᱟᱸᱭ ᱧᱮᱞ ᱠᱟᱫᱮ, ᱩᱱᱤ ᱦᱤᱨᱳ ᱫᱚ ᱟᱨ ᱱᱚᱣᱟ ᱞᱤᱴᱟᱹ ᱜᱚᱸᱥᱟᱭ ᱚᱯᱮᱨᱟ ᱫᱚ ᱚᱠᱚᱭ ᱠᱚ ᱡᱟᱛᱨᱟ ᱯᱮ ᱟᱹᱜᱩ ᱵᱟᱲᱟᱭᱮᱫ ᱠᱟᱱ, ᱫᱟᱭᱟ ᱠᱟᱛᱮ ᱟᱞᱚᱯᱮ ᱟᱹᱜᱩ ᱠᱚᱣᱟ᱾ ᱠᱟᱨᱚᱱ ᱩᱱᱠᱩ ᱠᱚᱣᱟᱜ ᱢᱟᱱᱮ ᱜᱩᱱᱟᱹᱱ ᱪᱤᱱᱛᱟᱹ ᱜᱮ ᱟᱹᱰᱤ ᱮᱴᱟᱜ ᱜᱮᱭᱟ᱾ ᱟᱨ ᱚᱱᱟ ᱮᱴᱟᱜ ᱠᱷᱟᱹᱛᱤᱨ ᱛᱮ ᱟᱯᱮᱭᱟᱜ ᱴᱟᱺᱰᱤ, ᱟᱯᱮᱭᱟᱜ ᱟᱛᱳ ᱟᱞᱚᱯᱮ ᱵᱟᱹᱲᱤᱡᱟ᱾ ᱪᱮᱫ ᱞᱮᱠᱟ ᱟᱞᱚᱯᱮ ᱵᱟᱹᱲᱤᱡᱟᱧ ᱢᱮᱱ ᱠᱤᱫᱟᱹᱧ? ᱱᱩᱭ ᱠᱷᱚᱴᱴᱟᱰᱤᱦᱤ ᱟᱛᱳ ᱨᱮ ᱛᱤᱦᱤᱧ ᱱᱩᱠᱩ ᱠᱚ ᱟᱹᱜᱩ ᱠᱮᱫ ᱠᱚᱣᱟ᱾ ᱞᱤᱴᱟᱹ ᱜᱚᱸᱥᱟᱭ ᱚᱯᱮᱨᱟ ᱩᱱᱠᱩ ᱢᱟᱠᱚ ᱨᱤᱯᱳᱨᱴᱟᱨ ᱢᱟᱠᱚ ᱵᱟᱹᱲᱤᱡ ᱦᱚᱴᱚ ᱠᱟᱫᱮ ᱟᱨ ᱠᱚ ᱪᱟᱞᱟᱣᱮᱱ 2024 ᱨᱮ᱾ 2024 ᱨᱮ᱾ ᱛᱟᱦᱞᱮ 2025 ᱨᱮ ᱡᱩᱫᱤ ᱱᱚᱣᱟ ᱠᱷᱚᱴᱴᱟᱰᱤᱦᱤ ᱟᱛᱳ ᱨᱮᱜᱮ ᱱᱩᱠᱩ ᱡᱟᱛᱨᱟ ᱵᱟᱞᱟ ᱠᱚᱢᱤᱴᱤ ᱡᱟᱦᱟᱸ ᱢᱮᱱᱟᱜ ᱠᱚᱣᱟ, ᱚᱱᱟ ᱟᱛᱳ ᱨᱮᱱ, ᱠᱷᱚᱴᱴᱟᱰᱤᱦᱤ ᱟᱛᱳ ᱨᱮᱱ ᱡᱟᱦᱟᱸ ᱠᱚᱢᱤᱴᱤ ᱵᱟᱞᱟ, ᱱᱩᱠᱩ ᱡᱩᱫᱤ ᱟᱹᱜᱩ ᱠᱚ ᱢᱮᱱᱟ, ᱛᱟᱦᱞᱮ 10 ᱵᱟᱨ ᱪᱮᱫ, 1000 ᱵᱟᱨ ᱪᱤᱱᱛᱟᱹ ᱞᱟᱜᱟᱣ ᱠᱚᱣᱟ᱾ ᱠᱟᱨᱚᱱ ᱦᱤᱡᱩᱜ ᱠᱟᱱ ᱫᱤᱱ ᱨᱮ ᱩᱱᱠᱩᱣᱟᱜ ᱥᱚᱢᱚᱥᱥᱟ ᱜᱮ ᱥᱚᱢᱚᱥᱥᱟ ᱦᱩᱭᱩᱜᱼᱟ᱾ ᱟᱨ ᱚᱱᱟ ᱥᱚᱢᱚᱥᱥᱟ ᱦᱩᱭ ᱞᱮᱱᱠᱷᱟᱱ ᱥᱤᱫᱷᱟᱹ ᱛᱮ ᱚᱱᱟ ᱠᱷᱚᱴᱴᱟᱰᱤᱦᱤ ᱟᱛᱳ ᱨᱮ ᱡᱟᱦᱟᱸ ᱡᱟᱛᱨᱟ ᱠᱚᱢᱤᱴᱤ ᱵᱟᱞᱟ ᱦᱮᱱᱟᱜ ᱠᱚᱣᱟ, ᱡᱚᱛᱚ ᱦᱚᱲ ᱡᱮᱞ ᱠᱷᱟᱱᱟ ᱨᱮᱠᱚ ᱪᱟᱞᱟᱜᱼᱟ᱾ ᱚᱱᱠᱟ ᱞᱮᱠᱟᱱᱟᱜ ᱢᱤᱫᱴᱟᱝ ᱨᱤᱯᱳᱨᱴ ᱤᱧ ᱞᱟᱹᱭ ᱟᱯᱮ ᱠᱟᱱ ᱛᱟᱵᱚᱱᱟ ᱦᱟᱸᱜ᱾ ᱯᱚᱪᱷᱤᱢ ᱵᱟᱝᱜᱟᱞ ᱨᱮᱭᱟᱜ ᱜᱮ ᱩᱛᱛᱚᱨ ᱫᱤᱱᱟᱡᱽᱯᱩᱨ ᱰᱤᱥᱴᱨᱤᱠᱴ ᱨᱮᱭᱟᱜ ᱠᱚᱨᱚᱱᱰᱤ, ᱡᱟᱦᱟᱸ ᱫᱚ ᱰᱟᱞᱠᱷᱳᱞᱟ ᱛᱷᱟᱱᱟ ᱨᱮᱭᱟᱜ ᱯᱟᱲᱟᱜ ᱠᱟᱱᱟ᱾ ᱟᱨ ᱚᱱᱟ ᱫᱚ ᱧᱩᱛᱩᱢ ᱫᱚ ᱦᱟᱸᱜ, ᱟᱛᱳ ᱧᱩᱛᱩᱢ ᱫᱚ ᱦᱟᱸᱜ ᱵᱟᱹᱧ ᱫᱤᱥᱟᱹᱭᱮᱫ ᱠᱟᱱᱟ᱾ ᱡᱟᱭᱦᱳᱠ, ᱢᱤᱫᱴᱮᱱ ᱯᱩᱠᱷᱨᱤ ᱰᱷᱤᱯ ᱢᱮᱱᱟᱜ ᱟᱠᱟᱫᱼᱟ, ᱡᱟᱞᱟᱞ ᱰᱷᱤᱯ ᱠᱚ ᱢᱮᱛᱟᱜ ᱠᱟᱜᱼᱟ, ᱡᱟᱞᱟᱞ ᱰᱷᱤᱯ᱾ ᱛᱚ ᱚᱸᱰᱮ 1 ᱡᱟᱱᱩᱣᱟᱨᱤ ᱨᱮ, ᱯᱨᱚᱛᱮᱠ ᱥᱟᱞ ᱨᱮᱭᱟᱜ 1 ᱡᱟᱱᱩᱣᱟᱨᱤ, ᱤᱝᱨᱮᱡᱤ 1 ᱡᱟᱱᱩᱣᱟᱨᱤ ᱨᱮᱭᱟᱜ ᱡᱟᱛᱨᱟ ᱠᱚ ᱟᱹᱜᱩᱭᱮᱫ ᱠᱟᱱ ᱛᱟᱦᱮᱸᱜᱼᱟ᱾ ᱛᱚ ᱤᱱᱫᱟᱢᱤᱱ ᱴᱟᱭᱤᱢ ᱨᱮ ᱢᱤᱫᱴᱮᱱ ᱡᱚᱞᱦᱟ ᱠᱚᱲᱟ ᱟᱨ ᱥᱮ ᱵᱟᱝ ᱡᱚᱞᱦᱟ ᱠᱚᱲᱟ ᱟᱨ ᱵᱟᱝᱠᱷᱟᱱ ᱵᱷᱟᱹᱴᱤᱭᱟᱹ ᱠᱚᱲᱟ ᱴᱤᱭᱩᱵᱚᱞ ᱰᱟᱹᱱᱴᱤᱡ ᱛᱮᱠᱚ ᱠᱩᱴᱟᱹᱢ ᱜᱚᱡ ᱠᱮᱫᱮᱭᱟ᱾ ᱥᱟᱞ ᱦᱟᱸᱜ ᱴᱷᱤᱠ ᱵᱟᱹᱧ ᱫᱤᱥᱟᱹᱭᱮᱫ ᱠᱟᱹᱱᱟᱹᱧ, ᱢᱮᱱᱠᱷᱟᱱ ᱠᱚ ᱠᱩᱴᱟᱹᱢ ᱜᱚᱡ ᱠᱮᱫᱮᱭᱟ᱾ ᱢᱮᱱ ᱟᱥᱟᱢᱤ ᱚᱠᱚᱭ ᱦᱚᱸ ᱵᱟᱠᱚ ᱧᱟᱢ ᱞᱮᱫ ᱠᱚᱣᱟ᱾ ᱡᱟᱛᱨᱟ ᱴᱟᱺᱰᱤ ᱨᱮ ᱵᱷᱤᱲ ᱵᱷᱟᱲ ᱨᱮ ᱚᱠᱚᱭᱮ ᱫᱳᱥᱮᱭᱟ? ᱛᱚᱵᱮ ᱚᱱᱟ ᱡᱟᱞᱟᱞ ᱰᱷᱤᱯ ᱟᱛᱳ ᱨᱮ ᱟᱯᱮ ᱡᱟᱦᱟᱸ ᱛᱤᱥ ᱯᱮ ᱪᱟᱞᱟᱣ ᱞᱮᱱᱠᱷᱟᱱ ᱯᱮ ᱠᱩᱞᱤ ᱫᱟᱲᱮᱭᱟᱠᱚᱣᱟ, ᱡᱟᱞᱟᱞ ᱰᱷᱤᱯ ᱟᱛᱳ ᱨᱮ ᱡᱟᱦᱟᱸᱭ ᱡᱟᱦᱟᱸᱭ ᱜᱮ ᱵᱩᱫᱽᱫᱷᱤᱢᱟᱱ, ᱜᱮᱭᱟᱱᱤ, ᱚᱞᱯᱚ ᱥᱤᱠᱪᱷᱤᱛ ᱟᱨ ᱰᱷᱮᱨ ᱥᱤᱠᱪᱷᱤᱛ ᱟᱨ ᱪᱟᱹᱠᱨᱤᱡᱤᱵᱤ ᱥᱟᱱᱟᱢ ᱦᱚᱲ ᱡᱟᱦᱟᱸ ᱢᱮᱱᱟᱜ ᱟᱠᱟᱫ ᱠᱚᱣᱟ, 150 ᱴᱤ ᱠᱷᱚᱱ ᱦᱚᱸ ᱰᱷᱮᱨ ᱧᱩᱛᱩᱢ FIR ᱨᱮ ᱫᱚᱨᱡᱽ ᱮᱱ ᱛᱟᱠᱚᱣᱟ 302 ᱞᱮᱠᱟᱛᱮ, ᱟᱨ ᱟᱥᱟᱢᱤ ᱠᱚ ᱛᱮᱭᱟᱨ ᱮᱱᱟ᱾ ᱚᱱᱟ ᱠᱮᱥ ᱨᱮ ᱢᱤᱫ ᱵᱟᱨ ᱦᱚᱲ ᱡᱮᱦᱮᱞ ᱦᱚᱸᱠᱚ ᱠᱷᱟᱴᱟᱣ ᱮᱱᱟ, ᱟᱨ ᱱᱤᱛ ᱫᱷᱟᱹᱵᱤᱡ ᱨᱮᱦᱚᱸ ᱩᱱᱠᱩ ᱵᱚᱛᱚᱨ ᱨᱮᱜᱮ ᱢᱮᱱᱟᱜ ᱟᱠᱟᱫ ᱠᱚᱣᱟ᱾ ᱛᱤᱥᱚᱜ ᱵᱟᱝ ᱛᱤᱥᱚᱜ ᱟᱨᱦᱚᱸ ᱚᱱᱟ ᱠᱮᱥ ᱥᱟᱞᱜᱟᱣ ᱨᱟᱠᱟᱵᱚᱜ ᱟᱨ ᱠᱚ ᱥᱟᱵ ᱞᱮᱢᱟ᱾ ᱟᱨ ᱯᱨᱚᱛᱮᱠᱴᱤ ᱦᱚᱲᱟᱜ ᱜᱮ, ᱚᱠᱚᱭᱟᱜ ᱫᱚ 20,000 ᱪᱟᱞᱟᱣ ᱟᱠᱟᱱ ᱠᱷᱟᱡ, ᱚᱠᱚᱭᱟᱜ ᱫᱚ ᱥᱤᱫᱷᱟᱹ ᱛᱮ 1 ᱞᱟᱠᱷ ᱴᱟᱠᱟ ᱯᱚᱠᱮᱴ ᱠᱷᱚᱱ ᱮᱢᱚᱜ ᱞᱟᱜᱟᱣ ᱟᱠᱟᱫ ᱠᱚᱣᱟ᱾ ᱪᱮᱫᱟᱜ ᱥᱮ ᱤᱥᱞᱟᱢᱯᱩᱨ ᱡᱟᱦᱟᱸ ᱡᱩᱨᱤᱥᱰᱤᱠᱥᱚᱱ ᱯᱟᱲᱟᱜ ᱠᱟᱱᱟ, ᱠᱳᱨᱴ ᱯᱟᱲᱟᱜ ᱠᱟᱱᱟ ᱱᱚᱣᱟ ᱰᱟᱞᱠᱷᱳᱞᱟ ᱛᱷᱟᱱᱟ ᱨᱮᱭᱟᱜ, ᱚᱸᱰᱮ ᱡᱟᱦᱟᱸ PP office ᱢᱮᱱᱟᱜ ᱟᱠᱟᱫ ᱠᱚᱣᱟ, PP office ᱨᱮᱱ ᱦᱮᱰ ᱚᱯᱷᱤᱥᱟᱨ ᱡᱟᱦᱟᱸᱭ ᱢᱮᱱᱟᱭ ᱠᱟᱫᱮᱭᱟ, ᱩᱱᱤ ᱥᱚᱸᱜᱮ ᱟᱞᱳᱪᱚᱱᱟ ᱚᱠᱛᱮ ᱛᱮᱜᱮ ᱤᱧ ᱱᱤᱭᱟᱹ ᱡᱤᱱᱤᱥ ᱤᱧ ᱵᱟᱲᱟᱭ ᱟᱠᱟᱫ ᱟᱹᱧ᱾ ᱟᱨ ᱥᱚᱢᱚᱭ ᱪᱟᱨᱡᱽᱥᱤᱴ ᱡᱚᱠᱷᱚᱱ ᱵᱮᱱᱟᱣ ᱠᱮᱫᱟ ᱠᱚ, ᱩᱱᱤ PP ᱴᱷᱮᱱ ᱡᱚᱠᱷᱚᱱ ᱪᱟᱞᱟᱣ ᱟᱠᱟᱱ ᱛᱟᱦᱮᱱᱟ, ᱩᱱ ᱚᱠᱛᱮ ᱤᱧ ᱧᱮᱞ ᱟᱠᱟᱫ ᱟᱹᱧ᱾ ᱚᱱᱟ ᱠᱷᱟᱹᱛᱤᱨ ᱛᱮ ᱤᱧ ᱵᱟᱰᱟᱭ ᱠᱟᱱᱟ ᱱᱚᱣᱟ ᱨᱮᱭᱟᱜ, ᱚᱱᱟ ᱨᱮᱭᱟᱜ ᱨᱤᱯᱳᱨᱴ᱾ ᱛᱚ ᱚᱱᱟ ᱠᱷᱟᱹᱛᱤᱨ ᱛᱮᱧ ᱢᱮᱱᱮᱫ ᱠᱟᱱᱟ, ᱡᱟᱦᱟᱸᱭ ᱠᱚ ᱡᱟᱛᱨᱟ ᱯᱮ ᱟᱹᱜᱩᱭᱮᱫ ᱠᱟᱱᱟ, ᱟᱯᱮ ᱟᱹᱰᱤ ᱜᱟᱱ ᱜᱮ ᱥᱟᱵᱫᱷᱟᱱ ᱛᱟᱦᱮᱱ ᱯᱮ ᱟᱨ ᱟᱹᱰᱤ ᱜᱟᱱ ᱜᱮ ᱢᱚᱡᱽ ᱛᱮ ᱡᱚᱛᱚ ᱦᱚᱲ ᱥᱚᱸᱜᱮ ᱵᱮᱵᱚᱦᱟᱨ ᱯᱮ᱾ ᱡᱟᱦᱟᱸᱭ ᱱᱤᱭᱩᱡᱽ ᱵᱟᱞᱟ ᱠᱚ ᱦᱤᱡᱩᱜᱼᱟ, ᱟᱯᱮ ᱡᱚᱛᱷᱟᱛ ᱥᱟᱺᱦᱤᱡ ᱛᱮ ᱮᱱᱥᱟᱨ ᱮᱢᱟ ᱠᱚ ᱯᱮ᱾ ᱵᱟᱯᱮ ᱫᱟᱲᱮᱜ ᱠᱷᱟᱱ ᱫᱟᱫᱟ ᱨᱮ ᱵᱷᱟᱭ ᱨᱮ ᱡᱚᱦᱟᱨ ᱠᱟᱛᱮ ᱟᱯᱮ ᱩᱱᱠᱩ ᱴᱷᱮᱱ ᱤᱠᱟᱹ ᱠᱷᱚᱭ ᱠᱟᱛᱮ ᱟᱯᱮᱭᱟᱜ ᱡᱟᱭᱜᱟ, ᱟᱯᱮᱭᱟᱜ ᱢᱚᱦᱚᱞ, ᱟᱯᱮᱭᱟᱜ ᱡᱟᱛᱨᱟ ᱴᱟᱺᱰᱤ ᱴᱷᱤᱠ ᱴᱷᱟᱠ ᱫᱚᱦᱚ ᱠᱟᱜ ᱯᱮ, ᱟᱨ ᱵᱟᱝᱠᱷᱟᱱ ᱥᱤᱫᱷᱟᱹ ᱛᱮ ᱡᱮᱞ ᱯᱮ ᱪᱟᱞᱟᱜᱼᱟ᱾ ᱠᱟᱨᱚᱱ ᱟᱹᱰᱤ ᱥᱟᱸᱜᱮ ᱦᱚᱲ ᱯᱮ ᱡᱟᱣᱨᱟ ᱦᱚᱪᱚᱭᱮᱫ ᱠᱚᱣᱟ, ᱟᱨ ᱟᱹᱰᱤ ᱥᱟᱸᱜᱮ ᱦᱚᱲᱟᱜ ᱡᱟᱦᱟᱱᱟᱜ ᱜᱮ ᱡᱟᱦᱟᱸ ᱛᱤᱱ ᱨᱮ ᱡᱟᱦᱟᱱᱟᱜ ᱪᱮᱠᱟ ᱫᱟᱲᱮᱭᱟᱜᱼᱟ᱾ ᱡᱟᱦᱟᱱᱟᱜ ᱫᱚ ᱦᱩᱭᱮᱱ ᱪᱮ ᱵᱟᱝ ᱦᱩᱭᱮᱱ, ᱛᱚᱵᱮ ᱞᱤᱴᱟᱹ ᱜᱚᱸᱥᱟᱭ ᱚᱯᱮᱨᱟ ᱫᱚ ᱵᱟᱹᱲᱤᱡ ᱜᱮᱭ ᱠᱟᱹᱢᱤ ᱟᱠᱟᱫᱼᱟ᱾ ᱟᱨ ᱩᱪᱪᱚ ᱢᱟᱫᱽᱫᱷᱚᱢᱤᱠ ᱯᱚᱨᱤᱠᱠᱷᱟ, ᱢᱟᱫᱽᱫᱷᱚᱢᱤᱠ ᱯᱚᱨᱤᱠᱠᱷᱟ, ᱠᱷᱟᱥ ᱠᱟᱨᱛᱮ ᱱᱤᱭᱟᱹ ᱵᱟᱨᱭᱟ ᱯᱚᱨᱤᱠᱠᱷᱟ ᱚᱠᱛᱮ ᱨᱮᱫᱚ ᱡᱟᱛᱨᱟ ᱠᱚ ᱟᱞᱚᱯᱮ ᱟᱹᱜᱩᱭ ᱛᱟᱵᱚᱱᱟ᱾ ᱟᱨ ᱢᱤᱫᱴᱮᱡ ᱦᱩᱭᱱᱟ, ᱡᱟᱦᱟᱸᱭ ᱜᱮ ᱡᱟᱛᱨᱟ ᱵᱟᱞᱟ ᱦᱮᱱᱟᱜ ᱯᱮᱭᱟ, ᱡᱟᱦᱟᱸᱭ ᱜᱮ ᱟᱨᱴᱤᱥᱴ ᱢᱮᱱᱟᱜ ᱯᱮᱭᱟ, ᱦᱤᱨᱳ ᱦᱤᱨᱳᱱᱤ ᱢᱮᱱᱟᱜ ᱯᱮᱭᱟ, ᱟᱯᱮ ᱠᱚᱦᱚᱸ ᱱᱩᱠᱩ ᱞᱤᱴᱟᱹ ᱜᱚᱸᱥᱟᱭ ᱚᱯᱮᱨᱟ ᱡᱟᱦᱟᱸ ᱩᱲᱤᱥᱥᱟ ᱠᱷᱚᱱ ᱠᱚ ᱦᱮᱡ ᱞᱮᱱᱟ, ᱱᱩᱠᱩ ᱞᱮᱠᱟ ᱟᱞᱚᱯᱮ ᱵᱤᱦᱮᱵᱟ᱾ ᱟᱨ ᱩᱱᱤ 6 ᱯᱷᱩᱴ ᱞᱚᱢᱵᱟ ᱪᱚᱣᱲᱟ ᱦᱮᱸᱫᱮ ᱪᱚᱥᱢᱟ ᱡᱮᱞᱮᱧ ᱡᱮᱞᱮᱧ ᱩᱵ ᱱᱩᱭ ᱦᱤᱨᱳ ᱞᱮᱠᱟ ᱫᱟᱵᱟᱝ ᱥᱮ ᱵᱟᱝ ᱱᱚᱝᱠᱟ ᱥᱚᱢᱟᱡᱽ ᱵᱟᱹᱲᱤᱡᱚᱜ ᱞᱮᱠᱟᱱ ᱠᱟᱛᱷᱟ ᱥᱮ ᱵᱟᱝ ᱱᱚᱝᱠᱟ ᱫᱚ ᱟᱞᱚᱯᱮ ᱟᱹᱪᱩ ᱠᱚᱣᱟ᱾ ᱟᱯᱮ ᱡᱟᱦᱟᱸᱭ ᱠᱩᱲᱤ ᱠᱚᱲᱟ ᱜᱤᱫᱽᱨᱟᱹ ᱯᱮ ᱟᱥᱮᱱᱮᱫ ᱠᱚ, ᱢᱤᱫ ᱵᱟᱥ ᱠᱟᱛᱮ ᱥᱴᱮᱡᱽ ᱯᱮᱨᱮᱡ ᱠᱩᱲᱤ ᱠᱚᱲᱟ ᱯᱮ ᱟᱥᱮᱱᱮᱫ ᱠᱚ, ᱩᱱᱠᱩ ᱠᱚᱫᱚ ᱱᱚᱝᱠᱟ ᱵᱟᱹᱲᱤᱡ ᱟᱞᱚᱯᱮ ᱪᱮᱫ ᱟᱠᱚᱣᱟ᱾ ᱠᱟᱨᱚᱱ ᱵᱟᱹᱲᱤᱡ ᱦᱚᱲᱟᱜ ᱛᱤ ᱨᱮᱯᱮ ᱯᱟᱲᱟᱣ ᱞᱮᱱᱠᱷᱟᱱ ᱩᱱᱠᱩ ᱠᱚ ᱨᱩᱣᱟᱹᱲ ᱦᱚᱸ ᱟᱹᱰᱤ ᱢᱩᱥᱠᱤᱞ ᱜᱮᱛᱟ ᱯᱮᱭᱟ᱾ ᱠᱟᱨᱚᱱ ᱱᱤᱭᱟᱹ ᱫᱤᱥᱚᱢ ᱨᱮ ᱵᱟᱹᱲᱤᱡ ᱵᱟᱝ ᱦᱩᱭᱩᱜ ᱠᱟᱱᱟ, ᱚᱱᱟ ᱦᱚᱸ ᱠᱟᱛᱷᱟ ᱫᱚ ᱵᱟᱝ ᱠᱟᱱᱟ᱾ ᱟᱹᱰᱤ ᱢᱩᱥᱠᱤᱞ ᱨᱮᱯᱮ ᱯᱟᱲᱟᱜᱼᱟ᱾ ᱟᱨ ᱞᱤᱴᱟᱹ ᱜᱚᱸᱥᱟᱭ ᱚᱯᱮᱨᱟ ᱟᱞᱚᱯᱮ ᱟᱹᱜᱩ ᱵᱟᱲᱟ ᱠᱚᱣᱟ, ᱟᱨ ᱵᱟᱝᱠᱷᱟᱱ ᱫᱚ ᱟᱯᱮᱭᱟᱜ ᱡᱟᱛᱨᱟ ᱤᱱᱟᱹ ᱥᱮᱨᱢᱟ ᱨᱮᱜᱮ ᱢᱩᱪᱟᱹᱫᱚᱜᱼᱟ᱾ ᱡᱟᱦᱟᱸ ᱫᱚ ᱚᱱᱟ ᱰᱟᱞᱠᱷᱚᱞᱟ ᱛᱷᱟᱱᱟ ᱚᱱᱛᱚᱨᱜᱚᱛ ᱛᱮ ᱡᱟᱦᱟᱸᱧ ᱞᱟᱹᱭ ᱠᱮᱫᱟᱹᱧ, ᱡᱟᱦᱟᱸ ᱫᱚ ᱡᱟᱞᱟᱰᱤᱯ ᱟᱛᱳ ᱨᱮᱭᱟᱜ ᱚᱸᱰᱮᱱᱟᱜ ᱡᱟᱛᱨᱟ ᱡᱟᱦᱟᱸᱧ ᱞᱟᱹᱭ ᱠᱮᱫᱟ, ᱚᱸᱰᱮ ᱱᱤᱛ ᱫᱷᱟᱹᱵᱤᱡ ᱨᱮᱦᱚᱸ ᱵᱟᱝ ᱠᱚ ᱟᱹᱜᱩ ᱫᱟᱲᱮᱭᱟᱜ ᱠᱟᱱᱟ᱾ ᱯᱨᱟᱭ ᱦᱩᱭᱱᱟ ᱯᱟᱥᱮᱡ 2017 ᱠᱚ ᱨᱮᱭᱟᱜ ᱜᱷᱚᱴᱚᱱᱟ ᱠᱟᱱᱟ, ᱟᱨ ᱵᱟᱝᱠᱷᱟᱱ ᱫᱚ ᱞᱚᱠᱰᱟᱣᱩᱱ ᱯᱚᱨᱮ ᱨᱮᱭᱟᱜ ᱜᱷᱚᱴᱚᱱᱟ ᱠᱟᱱᱟ ᱱᱤᱭᱟᱹ᱾ ᱱᱤᱛ ᱫᱷᱟᱹᱵᱤᱡ ᱨᱮᱦᱚᱸ ᱵᱟᱠᱚ ᱟᱹᱜᱩ ᱟᱠᱟᱫᱼᱟ ᱟᱨ ᱵᱟᱝ ᱠᱚ ᱟᱹᱜᱩ ᱦᱚᱪᱚ ᱟᱠᱚ ᱠᱟᱱᱟ ᱟᱨ ᱵᱟᱝ ᱠᱚ ᱟᱹᱜᱩ ᱫᱟᱲᱮᱭᱟᱜᱼᱟ᱾ ᱚᱠᱟ ᱦᱤᱞᱳᱜ ᱠᱚ ᱟᱹᱜᱩᱭᱟ, ᱩᱱ ᱦᱤᱞᱳᱜ ᱜᱮ ᱡᱮᱞ ᱠᱷᱟᱱᱟ ᱨᱮ ᱟᱨᱚ ᱠᱚ ᱵᱚᱞᱚᱜᱼᱟ ᱠᱚᱢᱤᱴᱤ ᱥᱩᱫᱷᱟᱹᱜ ᱛᱮ᱾ ᱫᱮᱞᱟ ᱮᱱᱠᱷᱟᱱ ᱟᱹᱰᱤ ᱜᱷᱟᱹᱲᱤᱡ ᱵᱚᱱ ᱜᱟᱞᱚᱪ ᱜᱚᱴᱟ ᱠᱮᱫᱟ ᱱᱚᱣᱟ ᱤᱫᱤ ᱠᱟᱛᱮ, ᱟᱨ ᱱᱚᱣᱟ ᱵᱷᱤᱰᱤᱭᱳ ᱰᱷᱮᱨ ᱠᱷᱚᱱ ᱰᱷᱮᱨ ᱥᱮᱭᱟᱨ ᱛᱟᱵᱚ ᱯᱮ, ᱪᱮᱫᱟᱜ ᱥᱮ ᱟᱵᱚᱣᱟᱜ ᱥᱚᱢᱟᱡᱽ ᱨᱮ ᱚᱞᱚᱜ ᱯᱟᱲᱦᱟᱜ ᱦᱚᱲ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱠᱚᱢᱟᱣ ᱠᱮᱫ ᱠᱷᱟᱹᱛᱤᱨ ᱛᱮ ᱟᱵᱚᱣᱟᱜ ᱥᱚᱢᱟᱡᱽ ᱵᱟᱭ ᱞᱟᱦᱟ ᱫᱟᱲᱮᱭᱟᱜ ᱠᱟᱱᱟ᱾ ᱥᱚᱢᱟᱡᱽ ᱞᱟᱦᱟᱜ ᱞᱟᱹᱜᱤᱫ ᱢᱤᱫᱴᱮᱱ ᱜᱮ ᱟᱹᱰᱤ ᱞᱟᱹᱴᱩ ᱦᱟᱹᱛᱭᱟᱹᱨ ᱠᱟᱱᱟ, ᱚᱱᱟ ᱫᱚ ᱚᱞᱚᱜ ᱯᱟᱲᱦᱟᱣ᱾ ᱥᱚᱸᱜᱮ ᱛᱮ ᱟᱢᱟᱜ ᱥᱚᱢᱟᱡᱽ ᱨᱮ ᱛᱟᱦᱮᱸ ᱠᱟᱛᱮ ᱟᱢᱟᱜ ᱥᱚᱢᱟᱡᱽ ᱨᱮᱭᱟᱜ ᱡᱤᱱᱤᱥ ᱠᱚ ᱥᱟᱵ ᱨᱟᱠᱟᱵ ᱱᱚᱝᱠᱟᱱᱟᱜ᱾ ᱟᱨ ᱟᱨᱴᱤᱥᱴ ᱠᱚ ᱤᱫᱤ ᱠᱟᱛᱮ ᱱᱤᱭᱟᱹ ᱜᱮ ᱢᱤᱫᱴᱮᱱ ᱢᱮᱱᱟ, ᱡᱟᱦᱟᱸ ᱫᱚ ᱥᱟᱣᱩᱛᱷ ᱤᱱᱰᱤᱭᱟ ᱨᱮᱱ ᱦᱤᱨᱳ ᱦᱤᱨᱳᱭᱤᱱ ᱡᱮ ᱢᱮᱱᱟᱜ ᱠᱚᱣᱟ, ᱩᱱᱠᱩ ᱞᱮᱠᱟ ᱥᱟᱵ ᱨᱟᱠᱟᱵ ᱯᱮ᱾ ᱟᱛᱳ ᱨᱮᱭᱟᱜ ᱡᱟᱦᱮᱨ ᱛᱷᱟᱱ ᱪᱮᱫ ᱞᱮᱠᱟ ᱢᱮᱱᱟᱜᱼᱟ, ᱟᱛᱳ ᱨᱮᱭᱟᱜ ᱢᱟᱹᱡᱷᱤ ᱛᱷᱟᱱ ᱪᱮᱫ ᱞᱮᱠᱟ ᱢᱮᱱᱟᱜᱼᱟ, ᱟᱛᱳ ᱨᱮ ᱵᱩᱞ ᱢᱟᱹᱡᱷᱤ ᱵᱟᱵᱟ ᱠᱚ ᱪᱮᱫ ᱠᱚᱠᱚ ᱢᱮᱱᱮᱫ ᱠᱟᱱᱟ, ᱵᱩᱞ ᱦᱚᱲ ᱠᱚ ᱪᱮᱫ ᱞᱮᱠᱟ ᱠᱚ ᱪᱮᱫ ᱞᱮᱠᱟᱜ ᱠᱟᱱᱟ, ᱪᱮᱫ ᱞᱮᱠᱟ ᱠᱚ ᱫᱷᱚᱝᱥᱚᱜ ᱠᱟᱱᱟ ᱟᱵᱚᱣᱟᱜ ᱥᱚᱢᱟᱡᱽ ᱠᱚ, ᱪᱮᱫ ᱞᱮᱠᱟᱛᱮ ᱞᱟᱦᱟᱜᱼᱟ, ᱰᱮᱵᱷᱞᱚᱯᱚᱜᱼᱟ, ᱟᱵᱚᱨᱮᱱ ᱠᱩᱲᱤ ᱠᱚᱲᱟ ᱜᱤᱫᱽᱨᱟᱹ ᱠᱚ ᱥᱠᱩᱞ ᱪᱮᱠᱟ ᱛᱮᱠᱚ ᱪᱟᱞᱟᱜᱼᱟ, ᱚᱱᱠᱟᱱᱟᱜ ᱢᱳᱴᱤᱵᱷᱮᱥᱚᱱ ᱞᱮᱠᱟᱱᱟᱜ ᱵᱷᱤᱰᱤᱭᱳ ᱠᱚ, ᱡᱟᱛᱨᱟ ᱠᱚ ᱩᱫᱩᱜ ᱛᱟᱵᱚᱱ ᱯᱮ, ᱟᱨ ᱱᱟᱴᱚᱠ ᱠᱚ ᱩᱫᱩᱜ ᱛᱟᱵᱚᱱ ᱯᱮ᱾ ᱟᱨ ᱚᱱᱠᱟ ᱞᱮᱠᱟᱛᱮ ᱟᱵᱚ ᱪᱮᱥᱴᱟᱭ ᱛᱟᱵᱚᱱ ᱯᱮ ᱡᱟᱛᱮ ᱟᱵᱚᱣᱟᱜ ᱥᱚᱢᱟᱡᱽ ᱦᱚᱸ ᱞᱟᱦᱟᱜ ᱢᱟ᱾ ᱢᱟ ᱮᱱᱠᱷᱟᱱ ᱟᱹᱰᱤ ᱜᱷᱟᱹᱲᱤᱡ ᱦᱩᱭᱱᱟ, ᱟᱫᱷᱟ ᱜᱷᱚᱱᱴᱟ ᱞᱮᱠᱟ ᱵᱚᱱ ᱞᱟᱭᱤᱵᱷ ᱨᱮᱵᱚᱱ ᱛᱟᱦᱮᱸᱱᱟ, ᱡᱚᱯᱲᱟᱣ ᱨᱮᱯᱮ ᱛᱟᱦᱮᱸ ᱠᱟᱱ ᱥᱟᱱᱟᱢ ᱦᱚᱲ ᱠᱚᱜᱮ ᱟᱹᱰᱤ ᱟᱭᱢᱟ ᱥᱟᱨᱦᱟᱣ᱾ ᱟᱨ ᱫᱮᱞᱟ ᱛᱮᱦᱮᱧᱟᱜ ᱵᱷᱤᱰᱤᱭᱳ ᱱᱚᱰᱮ ᱜᱮᱵᱚᱱ ᱢᱩᱪᱟᱹᱫᱟ᱾ ᱡᱚᱦᱟᱨ᱾